ᱜᱩᱨᱩ ᱜᱚᱢᱠᱮᱧ ᱢᱟᱱᱟᱣ ᱵᱟᱛᱟᱣᱟ, ᱜᱩᱨᱩ ᱜᱚᱢᱠᱮ ᱦᱚᱨ ᱰᱟᱦᱟᱨ ᱛᱤᱧ ᱛᱟᱲᱟᱢᱟ᱾ ᱟᱪᱪᱷᱟ, ᱴᱷᱤᱠ ᱜᱮᱭᱟ᱾ ᱟᱫᱚ ᱤᱧ ᱨᱳᱢᱟᱱ ᱵᱟᱹᱵᱩᱧ ᱠᱩᱞᱤᱭᱮ ᱠᱟᱱᱟ, ᱥᱟᱨᱱᱟ ᱫᱷᱚᱨᱚᱢ ᱠᱚ ᱢᱟᱱᱟᱣ ᱛᱟᱞᱟᱝᱟ ᱛᱤᱥ ᱠᱷᱚᱱ? ᱚᱱᱟ ᱠᱟᱛᱷᱟ᱾ ᱚᱱᱟ ᱫᱚ ᱤᱧ ᱞᱟᱹᱭᱟᱢ ᱠᱟᱱᱟ, ᱯᱤᱞᱪᱩ ᱦᱟᱲᱟᱢ ᱯᱤᱞᱪᱩ ᱵᱩᱲᱦᱤ ᱡᱟᱱᱟᱢ ᱛᱟᱭᱚᱢ ᱠᱷᱚᱱ ᱜᱮᱛᱚ ᱠᱚ ᱢᱟᱱᱟᱣ ᱵᱟᱛᱟᱣ ᱮᱫᱟ᱾ ᱩᱱᱠᱤᱱ ᱡᱚᱠᱷᱚᱱ ᱠᱤᱱ ᱡᱟᱱᱟᱢ ᱮᱱᱟ, ᱛᱚᱠᱷᱚᱱ ᱫᱚ ᱴᱷᱟᱹᱠᱩᱨ ᱴᱷᱟᱹᱠᱨᱟᱹᱱ ᱫᱷᱚᱨᱚᱢ ᱜᱩᱨᱩ ᱴᱷᱮᱱ ᱤᱫᱤ ᱠᱟᱛᱮ ᱚᱱᱟ ᱥᱟᱨᱱᱟ ᱫᱷᱚᱨᱚᱢ ᱫᱚ ᱪᱷᱟᱹᱴᱭᱟᱹᱨ ᱟᱠᱟᱱᱟ ᱠᱚ᱾ ᱟᱪᱪᱷᱟ, ᱟᱪᱪᱷᱟ, ᱟᱪᱪᱷᱟ᱾ ᱵᱟᱲᱟᱭ ᱠᱟᱛᱮ ᱮᱢ ᱵᱟᱥᱮᱲ, ᱚᱱᱟ ᱦᱚᱲ ᱴᱷᱮᱱ ᱟᱸᱡᱚᱢ ᱠᱟᱛᱮᱢ ᱵᱟᱥᱮᱲ ᱮᱫᱟ, ᱱᱚᱣᱟ ᱠᱟᱛᱷᱟ? ᱱᱚᱣᱟ ᱫᱚ ᱟᱢ ᱡᱟᱦᱟᱸᱢ ᱯᱨᱚᱥᱱᱚᱧ ᱠᱟᱱᱟ, ᱡᱮ ᱞᱟᱹᱴᱩ ᱠᱟᱹᱴᱤᱡ ᱨᱮᱱᱟᱜ ᱠᱟᱛᱷᱟ, ᱱᱚᱣᱟ ᱫᱚ ᱤᱧ ᱫᱚ ᱵᱟᱹᱧ ᱧᱮᱞ ᱠᱟᱜ ᱛᱟᱹᱠᱤᱱᱟ, ᱤᱧ ᱫᱚ ᱚᱸᱰᱮ ᱨᱟᱢ ᱫᱟᱥᱟ ᱫᱚ ᱵᱟᱹᱧ ᱧᱮᱞ ᱠᱟᱫᱟ, ᱱᱩᱭ ᱜᱩᱨᱩ ᱜᱚᱢᱠᱮ ᱤᱧ ᱧᱮᱞ ᱠᱟᱫᱟ᱾ ᱦᱮᱸ ᱛᱚ, ᱩᱱᱠᱩ ᱫᱷᱚᱨᱚᱢ ᱨᱮᱱᱟᱜ ᱠᱟᱛᱷᱟ ᱫᱚ ᱵᱟᱠᱚ ᱚᱞ ᱠᱟᱫᱟ ᱛᱚ᱾ ᱟᱨᱮ ᱵᱟᱵᱟ, ᱚᱱᱮ ᱚᱱᱟ ᱨᱮᱜᱮ ᱛᱚ ᱟᱢ ᱫᱚᱧ ᱢᱮᱛᱟᱫ ᱢᱮᱭᱟ, ᱚᱱᱟ 1925 ᱥᱟᱞ ᱨᱮ ᱡᱚᱠᱷᱚᱱ ᱩᱱᱤ ᱚᱞᱪᱤᱠᱤ ᱵᱮᱱᱟᱣ ᱠᱮᱫᱟ, ᱚᱱᱟ ᱞᱟᱦᱟ ᱫᱚᱢ ᱢᱮᱱᱫᱟ ᱫᱷᱚᱨᱚᱢ ᱨᱮᱭᱟᱜ ᱠᱟᱛᱷᱟ ᱫᱚ ᱵᱟᱝ ᱠᱚ ᱚᱞ ᱟᱠᱟᱫᱟ, ᱚᱞ ᱜᱮ ᱵᱟᱝ ᱠᱚ ᱚᱞ ᱟᱠᱟᱫᱟ, ᱩᱱ ᱫᱚᱠᱚ ᱵᱟᱠᱷᱮᱲ ᱟᱠᱟᱫᱟ, ᱚᱱᱟᱢ ᱵᱟᱠᱷᱮᱲ ᱦᱚᱪᱚᱭᱮᱫᱟ ᱥᱮ? ᱦᱮᱸ ᱛᱚ, ᱵᱟᱠᱷᱮᱲ ᱟᱫᱚ ᱛᱟᱦᱮᱱᱟ ᱥᱮ᱾ ᱟᱪᱪᱷᱟ, ᱛᱟᱦᱚᱞᱮ ᱱᱚᱰᱮ ᱚᱱᱮ ᱚᱱᱟ ᱦᱚᱛᱮᱡ ᱛᱮᱜᱮ ᱤᱧ ᱫᱚᱧ ᱠᱩᱞᱤ ᱠᱮᱫ ᱢᱮᱭᱟ, ᱚᱞᱪᱤᱠᱤ ᱛᱮ ᱵᱟᱝ ᱠᱚ ᱚᱞ ᱫᱟᱲᱮᱭᱟᱜᱼᱟ, ᱠᱤᱱᱛᱩ ᱡᱟᱦᱟᱱᱟᱜ ᱦᱚᱨᱚᱯ ᱛᱮᱜᱮ ᱟᱵᱚ ᱦᱚᱲ ᱚᱞ ᱞᱟᱹᱜᱤᱫ ᱛᱮ, ᱦᱚᱲᱟᱜ ᱵᱷᱟᱥᱟ ᱩᱪᱪᱟᱨᱚᱱ ᱞᱟᱹᱜᱤᱫ ᱛᱮ ᱡᱟᱦᱟᱱᱟᱜ ᱦᱚᱨᱚᱯ ᱛᱮᱜᱮ ᱠᱚ ᱚᱞ ᱟᱠᱟᱫᱟ ᱛᱚ, ᱥᱮ ᱵᱟᱝ ᱠᱚ ᱚᱞ ᱟᱠᱟᱫ ᱛᱟᱦᱮᱸ ᱠᱟᱱᱟ ᱚᱱᱟ ᱞᱟᱦᱟ ᱦᱚᱸ? ᱚᱞ ᱟᱠᱟᱫ ᱛᱟᱦᱮᱱᱟᱠᱚ ᱨᱳᱢᱟᱱ ᱠᱚᱛᱮ, ᱦᱤᱨᱤ ᱯᱷᱤᱨᱤ ᱠᱚᱛᱮ, ᱵᱟᱝᱞᱟ ᱠᱚᱛᱮ᱾ ᱟᱪᱪᱷᱟ, ᱨᱳᱢᱟᱱ ᱠᱚᱛᱮ, ᱵᱟᱝᱞᱟ ᱠᱚᱛᱮ ᱡᱩᱫᱤ ᱠᱚ ᱚᱞ ᱟᱠᱟᱫᱟ, ᱟᱫᱚ ᱡᱩᱫᱤ ᱠᱚ ᱚᱞ ᱟᱠᱟᱫᱟ, ᱨᱚᱜᱷᱩᱱᱟᱛᱷ ᱢᱩᱨᱢᱩ ᱡᱚᱱᱢᱚ ᱚᱞ ᱟᱡ ᱮ ᱚᱞ, ᱚᱱᱟ ᱞᱟᱦᱟᱨᱮ ᱡᱩᱫᱤ ᱟᱵᱚᱣᱟᱜ ᱫᱷᱚᱨᱚᱢ ᱠᱚ ᱚᱞ ᱟᱠᱟᱫᱟ, ᱛᱟᱦᱚᱞᱮ ᱚᱠᱟᱴᱟᱜ ᱫᱷᱚᱨᱚᱢ ᱫᱚ ᱞᱟᱦᱟ ᱛᱮᱠᱚ ᱚᱞ ᱟᱠᱟᱫᱟ? ᱥᱟᱨᱱᱟ ᱫᱷᱚᱨᱚᱢ ᱠᱚ ᱚᱞ ᱟᱠᱟᱫᱟ᱾ ᱚᱱᱟ ᱡᱟᱦᱟᱸ ᱞᱟᱦᱟ ᱛᱮᱠᱚ ᱚᱞ ᱟᱠᱟᱫᱟ, ᱚᱱᱟ ᱦᱚᱸ ᱥᱟᱨᱱᱟ ᱫᱷᱚᱨᱚᱢ ᱠᱚ ᱚᱞ ᱟᱠᱟᱫᱟ? ᱚᱱᱟ ᱚᱱᱚᱞᱤᱭᱟᱹ ᱚᱠᱚᱭ ᱚᱞ ᱠᱟᱫᱟ? ᱚᱠᱚᱭ ᱚᱱᱚᱞᱤᱭᱟᱹ ᱚᱞ ᱠᱟᱫᱟ? ᱱᱤᱥᱟᱠᱚᱨ ᱵᱟᱹᱵᱩ, ᱚᱱᱟ ᱠᱩᱞᱤᱭᱮᱢ᱾ ᱚᱠᱚᱭ ᱚᱱᱚᱞᱤᱭᱟᱹ ᱚᱞ ᱠᱟᱫᱟ? ᱟᱫᱚ ᱛᱟᱦᱚᱞᱮ ᱚᱱᱟ ᱞᱟᱦᱟ ᱨᱮ, ᱚᱱᱟ ᱨᱚᱜᱷᱩᱱᱟᱛᱷ, ᱦᱟᱯᱮ ᱤᱧ ᱯᱨᱚᱥᱱᱚ ᱫᱟ, ᱤᱧ ᱟᱢ ᱞᱮᱠᱟ ᱱᱟᱥᱮᱱᱟᱜ ᱤᱧ ᱠᱩᱞᱤᱢ ᱪᱮᱫ ᱞᱟᱜᱮ᱾ ᱟᱪᱪᱷᱟ, ᱮᱠᱫᱚᱢ ᱥᱚᱢᱚᱭ, ᱥᱩᱱᱫᱚᱨ ᱥᱚᱢᱚᱭ ᱵᱚᱱ ᱮᱢᱟᱭ ᱠᱟᱱᱟ, ᱵᱟᱝ ᱢᱮᱱ ᱨᱮᱭᱟᱜ ᱠᱟᱛᱷᱟ ᱫᱚ ᱵᱟᱝ, ᱮᱠᱫᱚᱢ ᱥᱩᱱᱫᱚᱨ ᱥᱚᱢᱚᱭ ᱵᱚᱱ ᱮᱢᱟᱭ ᱠᱟᱱᱟ᱾ ᱠᱟᱛᱷᱟ ᱫᱚ ᱦᱩᱭᱩᱜ ᱠᱟᱱᱟ, ᱟᱢ ᱡᱮᱢ ᱢᱮᱱᱫᱟ ᱚᱱᱟ ᱠᱚ ᱡᱚᱠᱷᱚᱱ ᱩᱱ ᱡᱚᱠᱷᱚᱱ ᱦᱚᱸ ᱩᱱᱠᱩ ᱦᱚᱸ ᱥᱟᱨᱱᱟ ᱫᱷᱚᱨᱚᱢ ᱜᱮᱠᱚ ᱩᱞᱞᱮᱠᱷ ᱟᱠᱟᱫᱟ ᱵᱟᱝ? ᱚᱱᱟ ᱡᱟᱦᱟᱸ ᱞᱟᱦᱟ ᱛᱮᱠᱚ ᱚᱞ ᱟᱠᱟᱫᱟ, ᱩᱱᱠᱩ ᱦᱚᱸ ᱥᱟᱨᱱᱟ ᱫᱷᱚᱨᱚᱢ ᱜᱮᱠᱚ ᱩᱞᱞᱮᱠᱷ ᱟᱠᱟᱫᱟ᱾ ᱩᱱᱠᱩ ᱫᱚ ᱫᱷᱚᱨᱚᱢ ᱨᱮᱱᱟᱜ ᱠᱟᱛᱷᱟ ᱚᱞ ᱜᱮ ᱵᱟᱠᱚ ᱚᱞ ᱟᱠᱟᱫᱟ, ᱡᱮᱢᱚᱱ ᱠᱚᱭᱞᱟᱢ ᱜᱩᱨᱩ ᱟᱨ ᱡᱮ ᱚᱱᱮ ᱦᱮᱸ? ᱩᱱᱠᱩ ᱠᱚᱫᱚ ᱚᱱᱟ ᱛᱚ ᱫᱷᱚᱱ ᱨᱟᱸᱪᱤ ᱨᱮᱱᱟᱜ ᱢᱚᱭᱫᱟᱱ ᱨᱮ ᱢᱤᱫ ᱫᱷᱟᱣ ᱫᱷᱩᱱᱤᱭᱟᱹ ᱥᱟᱹᱲᱤ ᱢᱟᱴᱷ ᱨᱮ ᱱᱩᱠᱩ ᱨᱮᱱ ᱦᱩᱭ ᱞᱮᱱ ᱛᱟᱠᱚᱣᱟ ᱛᱚ, ᱚᱱᱟ ᱨᱮᱱᱟᱜ ᱵᱷᱤᱛᱤᱨ᱾ ᱟᱫᱚ ᱚᱱᱟ ᱯᱩᱛᱷᱤ ᱠᱚᱨᱮ ᱜᱮ ᱯᱟᱲᱦᱟᱣ ᱠᱟᱛᱮ ᱜᱮ ᱧᱟᱢᱚᱜᱼᱟ, ᱧᱮᱞᱚᱜ ᱠᱟᱱᱟ, ᱚᱱᱟ ᱦᱚᱛᱮᱡ ᱛᱤᱧ ᱢᱮᱱ ᱮᱫᱟ, ᱟᱫᱚ ᱤᱧ ᱱᱤᱛᱚᱜ ᱵᱟᱹᱧ ᱛᱟᱦᱮᱸ ᱠᱟᱱᱟ ᱥᱮ᱾ ᱟᱫᱚ ᱠᱷᱮᱨᱣᱟᱞ ᱵᱚᱝᱥᱚ ᱫᱷᱚᱨᱚᱢ ᱯᱩᱛᱷᱤᱢ ᱚᱞ ᱟᱠᱟᱫᱟ, ᱧᱮᱞ ᱟᱠᱟᱫᱟ? ᱦᱮᱸ? ᱠᱷᱮᱨᱣᱟᱞ ᱵᱚᱝᱥᱚ ᱫᱷᱚᱨᱚᱢ ᱯᱩᱛᱷᱤᱢ ᱧᱮᱞ ᱟᱠᱟᱫᱟ? ᱯᱟᱲᱦᱟᱣ ᱠᱷᱮᱨᱣᱟᱞ ᱵᱚᱝᱥᱚ ᱠᱚ ᱫᱷᱚᱨᱚᱢ ᱯᱩᱛᱷᱤ? ᱦᱮᱸ? ᱟᱫᱚ ᱚᱸᱰᱮ ᱫᱚ ᱪᱮᱫ ᱫᱷᱚᱨᱚᱢᱮ ᱚᱞ ᱟᱠᱟᱫᱟ? ᱮᱭ ᱱᱤᱥᱟᱠᱚᱨ ᱵᱟᱹᱵᱩ, ᱮᱭ ᱱᱤᱥᱟᱠᱚᱨ ᱵᱟᱹᱵᱩ᱾ ᱱᱩᱭ ᱫᱚ ᱪᱮᱫ ᱜᱮ ᱵᱟᱭ ᱵᱟᱲᱟᱭᱟ, ᱯᱷᱟᱞᱛᱩ ᱦᱚᱲ᱾ ᱮᱭ ᱱᱤᱥᱟᱠᱚᱨ ᱵᱟᱹᱵᱩ, ᱦᱟᱯᱮ ᱤᱧ ᱠᱟᱹᱴᱤᱡ ᱤᱧ ᱞᱟᱹᱭ ᱞᱮᱜᱮ᱾ ᱮᱭ ᱱᱤᱥᱟᱠᱚᱨ ᱵᱟᱹᱵᱩ, ᱱᱤᱥᱟᱠᱚᱨ ᱵᱟᱹᱵᱩ, ᱤᱧ ᱠᱟᱹᱴᱤᱡ ᱤᱧ ᱞᱟᱹᱭ ᱞᱮᱜᱮ᱾ ᱚᱱᱠᱟ ᱫᱚ ᱟᱞᱚᱢ ᱢᱮᱱᱟ ᱱᱤᱥᱟᱠᱚᱨ, ᱵᱩᱡᱽ ᱠᱮᱫᱟᱢ ᱥᱮ? ᱟᱢ ᱛᱮᱦᱮᱧ ᱡᱟᱦᱟᱸ ᱫᱷᱚᱨᱢᱚᱢ ᱯᱟᱸᱡᱟᱭᱮᱫᱟ, ᱟᱢ ᱚᱱᱟ ᱫᱷᱚᱨᱢᱚ ᱨᱮ ᱵᱚᱸᱜᱟ ᱵᱩᱨᱩ ᱨᱮᱫᱚ ᱞᱟᱛᱟᱨ ᱨᱮᱜᱮ ᱵᱟᱹᱱᱩᱜ ᱢᱮᱭᱟ᱾ ᱟᱪᱪᱷᱟ, ᱵᱟᱹᱱᱩᱜ ᱜᱮᱭᱟ, ᱴᱷᱤᱠ ᱜᱮᱭᱟ, ᱴᱷᱤᱠ᱾ ᱵᱚᱸᱜᱟ ᱵᱩᱨᱩᱢ ᱵᱟᱹᱜᱤ ᱠᱟᱫᱟ ᱟᱢ ᱫᱚ᱾ ᱟᱪᱪᱷᱟ, ᱴᱷᱤᱠ ᱜᱮᱭᱟ, ᱵᱟᱹᱱᱩᱜ ᱛᱟᱵᱚᱱᱟ᱾ ᱵᱚᱸᱜᱟ ᱵᱩᱨᱩ ᱠᱟᱱᱟ, ᱦᱚᱲᱮᱢ ᱵᱩᱡᱷᱟᱹᱣᱮᱫ ᱠᱚᱣᱟ ᱵᱚᱸᱜᱟ ᱵᱩᱨᱩ ᱨᱮᱱᱟᱜ᱾ ᱮ ᱵᱷᱟᱹᱭ, ᱮ ᱵᱷᱟᱹᱭ, ᱦᱟᱯᱮ, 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 ᱫᱚᱢᱮ ᱟᱞᱚᱢ ᱨᱚᱲ ᱛᱟᱵᱚᱱᱟ᱾ ᱤᱧ ᱠᱟᱹᱡ ᱤᱧ ᱠᱩᱞᱤ ᱞᱮᱢ ᱜᱮ, ᱦᱟᱯᱮ ᱥᱮ᱾ ᱟᱢ ᱢᱟᱛᱚ ᱱᱟᱜᱟᱢ ᱜᱮ ᱵᱟᱢ ᱵᱟᱰᱟᱭ ᱛᱟᱵᱚᱱᱟ᱾ ᱟᱨ ᱱᱟᱜᱟᱢ ᱜᱚᱢᱠᱮ, ᱧᱮᱞ ᱯᱮ, ᱤᱧ ᱫᱚ ᱱᱟᱜᱟᱢ ᱫᱚ ᱡᱟᱦᱟᱸ ᱢᱚᱴᱟ ᱯᱟᱲᱦᱟᱣ ᱠᱟᱹᱫᱟᱹᱧ, ᱡᱟᱦᱟᱸ ᱛᱤᱱᱟᱹᱜ ᱱᱤᱛᱚᱜ ᱤᱧ ᱫᱤᱥᱟᱹᱭᱮᱫᱟ, ᱚᱱᱠᱟ ᱚᱱᱟ ᱦᱤᱥᱟᱹᱵ ᱛᱤᱧ ᱞᱟᱹᱭ ᱟᱯᱮ ᱠᱟᱱᱟ, ᱵᱩᱡᱽ ᱫᱟᱢ? ᱮ ᱜᱚᱢᱠᱮ, ᱟᱸᱡᱚᱢ ᱢᱮ, ᱱᱟᱜᱟᱢ ᱡᱟᱦᱟᱸᱭ ᱡᱩᱫᱤ ᱵᱟᱭ ᱵᱟᱰᱟᱭᱟ, ᱟᱢᱟᱜ ᱱᱟᱜᱟᱢ ᱵᱚᱞᱛᱮ ᱫᱚ ᱢᱟᱱᱮ ᱵᱩᱡᱟ ᱥᱮ ᱵᱟᱝ ᱟᱨᱚ? ᱵᱩᱡᱟᱢ ᱛᱚ? ᱦᱮᱸ, ᱦᱮᱸ᱾ ᱦᱮᱸ, ᱵᱩᱡᱟᱢ᱾ ᱛᱟᱨ ᱢᱟᱱᱮ ᱥᱟᱢᱟᱝ ᱞᱟᱦᱟ ᱯᱟᱨᱚᱢ ᱟᱠᱟᱱ ᱫᱤᱱ ᱡᱟᱦᱟᱸ ᱠᱚ ᱯᱟᱨᱚᱢ ᱟᱠᱟᱱᱟ, ᱡᱟᱦᱟᱸ ᱠᱚ ᱠᱟᱛᱷᱟ ᱠᱚ, ᱨᱚᱲ ᱠᱚ, ᱡᱟᱦᱟᱸ ᱜᱷᱚᱴᱚᱱ ᱟᱠᱟᱱᱟ, ᱜᱷᱚᱴᱟᱣ ᱟᱠᱟᱱᱟ, ᱚᱱᱟ ᱠᱚ ᱨᱮᱱᱟᱜ ᱠᱟᱛᱷᱟ ᱜᱮ ᱱᱤᱛᱚᱜ ᱫᱚ ᱟᱵᱚ ᱫᱚ ᱱᱟᱜᱟᱢ ᱞᱮᱠᱟ ᱛᱮᱵᱚᱱ ᱞᱟᱹᱭ ᱦᱚᱪᱚᱭᱮᱫᱟ᱾ ᱟᱫᱚ ᱚᱱᱟ ᱜᱮ ᱡᱩᱫᱤ ᱡᱟᱦᱟᱸᱭ ᱵᱟᱭ ᱵᱟᱰᱟᱭᱟ, ᱟᱸᱡᱚᱢ ᱢᱮᱥᱮ, ᱡᱟᱦᱟᱸᱭ ᱚᱱᱟ ᱜᱮ ᱡᱩᱫᱤ ᱵᱟᱭ ᱵᱟᱰᱟᱭᱟ, ᱟᱫᱚ ᱩᱱᱤ ᱟᱨᱚ ᱫᱷᱚᱨᱚᱢ ᱨᱮᱱᱟᱜ ᱫᱚ ᱪᱮᱫ ᱮ ᱛᱷᱩᱛᱤᱭᱟ, ᱢᱟ ᱞᱟᱹᱭ ᱢᱮ ᱢᱟ᱾ ᱟᱫᱚ ᱟᱨᱚ ᱱᱤᱥᱟᱠᱚᱨ ᱵᱟᱹᱵᱩ ᱢᱮᱛᱟᱭ ᱠᱷᱟᱱ ᱫᱚ ᱵᱮᱯᱟᱨ ᱫᱚ ᱦᱩᱭᱩᱜ ᱠᱟᱱᱟ, ᱩᱱᱤ ᱚᱠᱟ ᱪᱮᱫ ᱞᱟᱹᱭ ᱢᱮ, ᱡᱟᱦᱟᱸ ᱠᱚ ᱩᱱᱤ ᱵᱳᱭ ᱨᱮ ᱯᱟᱲᱦᱟᱣ ᱠᱟᱜᱼᱟ, ᱡᱟᱦᱟᱸ ᱠᱚᱭ ᱟᱸᱡᱚᱢ ᱠᱟᱜᱼᱟ, ᱚᱱᱟ ᱠᱚ ᱪᱮᱫ ᱞᱟᱹᱭᱟ? ᱚᱱᱟ ᱠᱚᱫᱚ ᱟᱨ ᱵᱟᱹᱲᱛᱤ ᱪᱮᱫ ᱞᱟᱹᱭᱟ? ᱟᱫᱚ ᱚᱱᱟ ᱜᱮᱛᱚᱭ ᱢᱮᱛᱟᱢ ᱠᱟᱱᱟ᱾ ᱟᱫᱚ ᱵᱳᱭ ᱨᱮ ᱟᱢᱮᱢ ᱞᱟᱹᱭᱮᱫ ᱫᱚ ᱥᱟᱨᱱᱟ ᱫᱷᱚᱨᱚᱢ ᱡᱮ ᱧᱟᱢ ᱮᱱᱟ᱾ ᱟᱫᱚ ᱟᱨ ᱱᱚᱰᱮᱢ ᱞᱟᱹᱭᱫᱟ ᱡᱮ ᱜᱩᱨᱩ ᱜᱚᱢᱠᱮ ᱚᱞ ᱢᱟᱲᱟᱝ ᱵᱟᱝ ᱧᱟᱢ ᱟᱠᱟᱱᱟ᱾ ᱟᱢ ᱠᱤᱢ ᱵᱟᱰᱟᱭᱟ ᱠᱤ? ᱚᱱᱟ ᱱᱟᱜᱟᱢ ᱠᱚᱢ ᱵᱟᱰᱟᱭᱟ ᱠᱤ? ᱵᱟᱢ ᱵᱟᱰᱟᱭᱟ? ᱤᱧᱟᱹᱜ ᱫᱚ ᱵᱳᱭ ᱦᱤᱥᱟᱹᱵ ᱛᱮᱫᱚᱧ ᱵᱟᱲᱟᱭᱟ, ᱜᱩᱨᱩ ᱜᱚᱢᱠᱮ ᱞᱟᱦᱟ ᱛᱮᱫᱚ ᱚᱱᱮ ᱞᱤᱴᱟᱹ ᱜᱚᱰᱮᱛ ᱠᱚ ᱡᱟᱦᱟᱸᱭ ᱫᱷᱚᱨᱚᱢ ᱢᱮᱱᱟᱜ ᱠᱤᱱᱟᱹ, ᱦᱮᱸ, ᱚᱱᱟ ᱯᱚᱨᱮ ᱚᱱᱟᱜᱮ ᱟᱫᱚ ᱜᱩᱨᱩ ᱜᱚᱢᱠᱮ ᱚᱞ ᱨᱟᱠᱟᱵ ᱠᱟᱛᱮ ᱦᱳᱭ ᱛᱚ, ᱦᱳᱭ, ᱛᱟᱨ ᱢᱟᱱᱮ ᱟᱨᱚ, ᱦᱟᱯᱮ, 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 ᱟᱨᱚ ᱡᱮ ᱢᱮᱱᱟᱜᱼᱟ, ᱟᱨᱚ ᱡᱮ ᱢᱮᱱᱟᱜᱼᱟ, ᱚᱱᱟ ᱛᱚ ᱵᱟᱢ ᱵᱟᱰᱟᱭᱟᱢ᱾ ᱟᱨᱚ ᱫᱷᱚᱨᱚᱢ ᱛᱟᱦᱮᱸ ᱫᱟᱲᱮᱭᱟᱜᱼᱟ, ᱵᱤᱵᱷᱤᱱᱱᱚ ᱨᱚᱠᱚᱢ ᱫᱷᱚᱨᱚᱢ ᱫᱷᱚᱨᱚᱢ ᱫᱚ ᱵᱟᱝ, ᱦᱟᱯᱮ, ᱦᱟᱯᱮ, ᱫᱷᱚᱨᱚᱢ ᱫᱚ ᱵᱟᱹᱧ ᱞᱟᱹᱭᱫᱟ, ᱟᱨᱚ ᱡᱮ ᱱᱟᱜᱟᱢ ᱨᱮᱱᱟᱜ ᱠᱟᱛᱷᱟ ᱠᱚ ᱢᱮᱱᱟᱜᱼᱟ, ᱚᱱᱟᱢ ᱵᱟᱰᱟᱭᱟ ᱥᱮ ᱵᱟᱝ? ᱚᱠᱟᱴᱟᱜ ᱱᱟᱜᱟᱢ ᱨᱮᱱᱟᱜ ᱠᱟᱛᱷᱟ? ᱦᱳᱭ, ᱛᱟᱨ ᱢᱟᱱᱮ ᱵᱟᱢ ᱵᱟᱰᱟᱭᱟ, ᱚᱱᱟ ᱥᱤᱠᱟᱹᱨ ᱢᱮ᱾ ᱟᱫᱚ ᱡᱟᱦᱟᱸᱭ ᱵᱟᱭ ᱵᱟᱰᱟᱭᱟ, ᱡᱟᱦᱟᱸᱭ ᱵᱟᱭ ᱵᱟᱰᱟᱭᱟ, ᱟᱫᱚ ᱩᱱᱤ ᱫᱷᱚᱨᱚᱢ ᱨᱮᱱᱟᱜ ᱮ ᱵᱟᱠᱷᱮᱲᱮᱫ ᱫᱚ, ᱢᱟᱱᱮ ᱫᱷᱚᱨᱚᱢ ᱨᱮᱱᱟᱜ ᱮ ᱛᱷᱩᱛᱤᱭᱮᱫ ᱫᱚ, ᱟᱫᱚ ᱩᱱᱤ ᱫᱚ, ᱢᱟᱱᱮ ᱩᱱᱤᱭᱟᱜ ᱠᱟᱛᱷᱟ ᱛᱮᱠᱚ ᱪᱟᱞᱟᱜᱼᱟ ᱦᱚᱲ᱾ ᱟᱫᱚ ᱚᱱᱠᱟ ᱜᱤᱫᱽᱨᱟᱹ ᱞᱮᱠᱟ ᱯᱮ ᱨᱚᱲ ᱛᱟᱵᱚᱱᱟ ᱥᱮ? ᱱᱚᱰᱮ ᱫᱚ ᱴᱷᱤᱠᱟᱹᱱ ᱜᱮᱭᱟ᱾ ᱦᱮᱸ? ᱤᱧ ᱫᱚ ᱡᱟᱦᱟᱸᱧ ᱧᱮᱞ ᱠᱟᱫᱟ ᱵᱳᱭ ᱨᱮ ᱚᱱᱟᱧ ᱞᱟᱹᱭᱫᱟ, ᱠᱤᱱᱛᱩ ᱟᱯᱮ ᱡᱟᱦᱟᱸ ᱯᱮ ᱦᱮᱸ, ᱦᱮᱸ ᱛᱚ, ᱟᱞᱮ ᱦᱚᱸ ᱡᱟᱦᱟᱸ ᱞᱮ ᱧᱮᱞ ᱟᱹᱞᱤᱧ ᱫᱚ ᱫᱚᱢᱮ ᱨᱮᱱᱟᱜ ᱡᱚᱵᱟᱵ ᱤᱧ ᱮᱢᱟ ᱯᱮᱭᱟ, ᱟᱯᱮ ᱡᱚᱵᱟᱵ ᱤᱢᱟᱹᱧ ᱯᱮ᱾ ᱪᱮᱫ ᱡᱚᱵᱟᱵ ᱨᱮᱱᱟᱜ ᱞᱟᱹᱭ ᱛᱟᱵᱚᱱ ᱢᱮ᱾ ᱟᱫᱚ ᱥᱟᱹᱨᱤ ᱫᱷᱚᱨᱚᱢ ᱫᱚ ᱚᱠᱚᱭ ᱪᱷᱟᱹᱴᱭᱟᱹᱨ ᱠᱮᱫ ᱛᱟᱵᱚᱱᱟ? ᱦᱮᱸ? ᱥᱟᱹᱨᱤ ᱫᱷᱚᱨᱚᱢ ᱫᱚ, ᱥᱟᱹᱨᱤ ᱫᱷᱚᱨᱚᱢ ᱫᱚ ᱚᱠᱚᱭ ᱪᱷᱟᱹᱴᱭᱟᱹᱨ? ᱥᱟᱨᱱᱟ ᱫᱷᱚᱨᱚᱢ ᱚᱠᱚᱭ ᱪᱷᱟᱹᱴᱭᱟᱹᱨ ᱠᱮᱫ ᱛᱮ, ᱚᱱᱟ ᱢᱟᱲᱟᱝ ᱜᱮ ᱞᱟᱹᱭ ᱛᱟᱵᱚᱱ ᱢᱮ᱾ ᱟᱯᱮ ᱴᱷᱮᱱ ᱡᱚᱵᱟᱵ ᱵᱟᱹᱱᱩᱜᱼᱟ᱾ ᱵᱟᱝ, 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 ᱵᱟᱝ᱾ ᱟᱢ ᱡᱩᱫᱤ ᱤᱧᱟᱹᱜ ᱧᱩᱛᱩᱢ ᱨᱮᱱᱟᱜ ᱨᱟᱯᱟᱪᱟᱜ ᱮᱢ ᱞᱟᱹᱞᱟᱹᱭ ᱠᱟᱱᱟ, ᱟᱢ ᱞᱟᱹᱭ ᱢᱮ, ᱢᱟᱱᱮ ᱥᱟᱨᱱᱟ ᱫᱷᱚᱨᱚᱢ ᱫᱚ ᱚᱠᱚᱭ ᱪᱷᱟᱹᱴᱭᱟᱹᱨ ᱞᱮᱫᱟ? ᱥᱟᱨᱱᱟ ᱫᱷᱚᱨᱚᱢ ᱫᱚ ᱚᱠᱚᱭ ᱪᱷᱟᱹᱴᱭᱟᱹᱨ ᱞᱮᱫᱟ? ᱩᱱᱤ ᱢᱟᱨᱟᱝ ᱵᱩᱨᱩ ᱡᱟᱦᱮᱨ ᱟᱭᱳ᱾ ᱦᱮᱸ, ᱦᱟᱯᱮ, ᱢᱟᱨᱟᱝ ᱵᱩᱨᱩ ᱡᱟᱦᱮᱨ ᱨᱚᱜᱷᱩᱱᱟᱛᱷ ᱢᱩᱨᱢᱩ ᱟᱨ ᱪᱷᱟᱹᱴᱭᱟᱹᱨ ᱠᱮᱫᱟᱭ ᱢᱟᱨᱟᱝ ᱵᱩᱨᱩ, ᱩᱱᱤ, ᱪᱤᱞᱤ ᱠᱚ ᱢᱮᱛᱟᱭ ᱠᱟᱱᱟ, ᱫᱷᱚᱨᱚᱢ ᱜᱩᱨᱩ ᱪᱷᱟᱹᱴᱭᱟᱹᱨ ᱠᱮᱫᱟ, ᱟᱨ ᱚᱱᱟ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱡᱚᱱᱢᱚᱭᱮᱱᱟ, ᱟᱨ ᱫᱷᱚᱨᱚᱢ ᱜᱩᱨᱩ ᱪᱷᱟᱹᱴᱭᱟᱹᱨ ᱠᱮᱫᱟ, ᱟᱨ ᱩᱱ ᱡᱚᱠᱷᱟᱡ ᱚᱞ ᱠᱮᱫᱟ, ᱚᱱᱟ ᱫᱚᱭ ᱚᱞ ᱫᱚᱦᱚ ᱠᱟᱫᱟ ᱨᱚᱜᱷᱩᱱᱟᱛᱷ ᱢᱩᱨᱢᱩ᱾ ᱦᱮᱸ ᱛᱚ, ᱟᱫᱚ ᱟᱵᱚᱨᱮᱱ ᱜᱟᱞᱢᱟᱨᱟᱣ ᱵᱩᱡᱽ ᱫᱟᱲᱮᱭᱟᱜ ᱛᱟᱭᱟ? ᱜᱟᱞᱢᱟᱨᱟᱣ ᱮᱢ ᱵᱩᱡᱽ ᱫᱟᱲᱮᱭᱟᱜ ᱛᱟᱭᱟ? ᱟᱸᱡᱚᱢ ᱢᱮ, ᱡᱷᱚᱛᱚ ᱜᱮᱞᱮ ᱵᱩᱡᱽ ᱮᱫᱟ, ᱜᱚᱢᱠᱮ᱾ ᱛᱷᱤᱨ ᱧᱚᱜᱚᱜ ᱢᱮ, ᱜᱟᱞᱢᱟᱨᱟᱣ ᱪᱮ, ᱩᱱᱠᱤᱱ ᱜᱟᱞᱢᱟᱨᱟᱣ ᱪᱮ᱾ ᱦᱟᱯᱮ, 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 ᱟᱢ ᱜᱮ ᱵᱟᱢ ᱜᱟᱱ ᱛᱚ, ᱱᱤᱥᱟᱜᱚᱨ ᱵᱟᱹᱵᱩ ᱫᱚ ᱴᱷᱤᱠ ᱜᱮ ᱞᱟᱹᱭᱫᱟᱭ᱾ ᱱᱤᱥᱟᱜᱚᱨ ᱵᱟᱹᱵᱩ ᱫᱚᱢᱮ ᱮᱛᱚ ᱪᱮᱦᱨᱟᱭ ᱵᱩᱡᱷᱟᱹᱣᱮᱫ ᱢᱮᱭᱟ, ᱟᱫᱚ ᱩᱱᱟᱹᱜ ᱵᱩᱡᱷᱟᱹᱣ ᱞᱮᱱᱠᱷᱟᱱ ᱟᱢ ᱫᱚᱢ ᱥᱮᱬᱟᱭᱟ ᱟᱹᱰᱤ ᱠᱤᱪᱷᱩ᱾ ᱟᱫᱚ ᱚᱱᱟ ᱫᱚ ᱫᱷᱚᱨᱚᱢ ᱰᱤᱵᱮᱴ ᱵᱟᱫ ᱠᱟᱛᱮ, ᱟᱸᱡᱚᱢ ᱛᱟᱵᱚᱱ ᱢᱮ, ᱫᱷᱚᱨᱚᱢ ᱰᱤᱵᱮᱴ ᱵᱟᱫ ᱠᱟᱛᱮ ᱟᱢ ᱫᱚ ᱱᱚᱣᱟ ᱜᱮ ᱟᱵᱚ ᱞᱟᱹᱭ ᱢᱮ, ᱥᱟᱹᱨᱤ ᱫᱷᱚᱨᱚᱢ ᱥᱮ ᱚᱠᱟ ᱪᱷᱟᱹᱴᱭᱟᱹᱨ ᱦᱮᱸ ᱨᱮ ᱵᱟᱵᱟ, ᱟᱸᱡᱚᱢ ᱢᱮᱥᱮ, ᱤᱧ ᱪᱮᱫ ᱤᱧ ᱞᱟᱹᱭ ᱛᱟᱵᱚᱱ ᱠᱟᱱᱟ᱾ ᱟᱵᱚ ᱫᱚ ᱚᱱᱟ ᱵᱟᱫ ᱠᱟᱛᱮ ᱟᱢ ᱫᱚ ᱠᱮᱞᱟᱥ ᱛᱟᱵᱚᱱ ᱢᱮᱥᱮ, ᱡᱚᱛᱚ ᱜᱮᱵᱚᱱ ᱠᱮᱞᱟᱥᱟ, ᱛᱟᱦᱚᱞᱮ ᱠᱷᱟᱱ ᱜᱮᱢ ᱵᱩᱡᱟ᱾ ᱥᱟᱹᱨᱤ ᱫᱷᱚᱨᱚᱢ ᱚᱠᱟᱨᱮ ᱧᱟᱢ ᱮᱱᱟ ᱵᱟᱝ ᱧᱟᱢ ᱮᱱᱟ, ᱚᱱᱟ ᱠᱮᱞᱟᱥ ᱞᱮᱱᱠᱷᱟᱱ ᱜᱮ ᱧᱟᱢᱚᱜᱼᱟ᱾ ᱟᱞᱮ ᱫᱚ, ᱦᱟᱯᱮ, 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 ᱟᱞᱮ ᱫᱚ ᱱᱤᱛᱚᱜ ᱦᱟᱹᱵᱤᱡ ᱦᱚᱸ ᱵᱟᱞᱮ ᱞᱟᱹᱭ ᱠᱮᱫᱟ ᱡᱮ ᱱᱩᱭ ᱦᱚᱲᱮ ᱞᱟᱹᱭ ᱦᱚᱴᱚ ᱠᱟᱫᱟ ᱡᱮ ᱥᱟᱹᱨᱤ ᱫᱷᱚᱨᱚᱢ, ᱦᱟᱹᱱᱤ ᱦᱚᱲᱮ ᱞᱟᱹᱭ ᱦᱚᱴᱚ ᱠᱟᱫᱟ ᱡᱮ ᱥᱟᱨᱱᱟ ᱫᱷᱚᱨᱚᱢ᱾ ᱴᱷᱤᱠ ᱜᱮᱭᱟ, ᱡᱩᱫᱤ ᱤᱧ ᱢᱤᱫᱴᱟᱝ ᱢᱮᱱᱫᱟ, ᱡᱩᱫᱤ ᱦᱟᱹᱱᱤ ᱦᱚᱸ ᱵᱟᱠᱚ ᱞᱟᱹᱭ ᱦᱚᱴᱚ ᱠᱟᱫᱟ ᱚᱠᱚᱭ ᱦᱚᱸ, ᱛᱟᱦᱚᱞᱮ ᱟᱯᱮ ᱪᱤᱠᱟᱹ ᱛᱮᱯᱮ ᱞᱟᱹᱭ ᱮᱫᱟ? ᱚᱱᱟ ᱫᱚ ᱟᱢᱮᱢ ᱵᱟᱲᱟᱭᱟ? ᱢᱟᱱᱮ ᱥᱟᱱᱛᱟᱲ ᱥᱟᱶᱛᱟ ᱨᱮᱱᱟᱜ ᱢᱮᱱ ᱨᱮᱦᱮᱫ ᱚᱠᱟ ᱴᱷᱮᱱ ᱦᱮᱱᱟᱜᱼᱟ, ᱟᱢ ᱵᱟᱲᱟᱭᱟ ᱠᱤ ᱟᱢ ᱚᱱᱟ? ᱵᱟᱲᱟᱭᱟᱢ? ᱫᱤᱥᱟᱹᱭ ᱠᱮᱫᱟ, ᱚᱱᱮ ᱛᱤᱧ ᱞᱟᱹᱭ ᱟᱯᱮ ᱠᱟᱱᱟ ᱥᱮ᱾ ᱦᱟᱯᱮ ᱥᱮ, ᱤᱧ ᱪᱮᱫ ᱤᱧ ᱛᱷᱩᱛᱤᱭᱟᱢ ᱠᱟᱱᱟ, ᱟᱸᱡᱚᱢ ᱢᱮᱥᱮ᱾ ᱟᱢ ᱨᱮᱦᱮᱫ, ᱤᱧ ᱡᱟᱦᱟᱸᱧ ᱠᱩᱞᱤᱭᱮᱫ ᱢᱮᱭᱟ, ᱚᱱᱟ ᱵᱟᱲᱟᱭᱟᱢ ᱥᱮ ᱵᱟᱢ ᱵᱟᱲᱟᱭᱟ, ᱚᱱᱟ ᱞᱟᱹᱭ ᱢᱮ᱾ ᱨᱮᱦᱮᱫ, ᱥᱟᱱᱛᱟᱲ ᱥᱟᱶᱛᱟ ᱨᱮᱱᱟᱜ ᱨᱮᱦᱮᱫ ᱚᱠᱟᱴᱟᱜ ᱮᱢ ᱵᱟᱲᱟᱭᱟ? ᱥᱟᱱᱛᱟᱲ ᱥᱟᱶᱛᱟ ᱨᱮᱱᱟᱜ ᱚᱠᱟᱴᱟᱜ ᱨᱮᱦᱮᱫ ᱮᱢ ᱠᱷᱚᱡᱟᱜ ᱠᱟᱱᱟ? ᱦᱳᱭ ᱛᱚ, ᱟᱢ ᱵᱟᱰᱟᱭᱟᱢ ᱥᱮ ᱵᱟᱝ, ᱚᱱᱟ ᱞᱟᱹᱭ ᱢᱮ᱾ ᱵᱟᱰᱟᱭᱟᱢ ᱥᱮ ᱵᱟᱝ, ᱚᱱᱟ ᱞᱟᱹᱭ ᱢᱮᱥᱮ᱾ ᱦᱮᱸ ᱛᱚ, ᱢᱟ ᱞᱟᱹᱭ ᱢᱮ ᱚᱠᱟᱴᱟᱜ᱾ ᱦᱳᱭ, ᱛᱟᱨ ᱢᱟᱱᱮ ᱚᱱᱟ ᱥᱤᱠᱟᱹᱨ ᱛᱟᱵᱚᱱ ᱢᱮ, ᱵᱟᱢ ᱵᱟᱰᱟᱭᱟ, ᱟᱫᱚᱧ ᱞᱟᱹᱭᱟᱢ ᱠᱟᱱᱟ᱾ ᱥᱟᱱᱛᱟᱲ ᱥᱟᱶᱛᱟ ᱨᱮᱱᱟᱜ ᱨᱮᱦᱮᱫ ᱫᱚ ᱦᱩᱭᱩᱜ ᱠᱟᱱᱟ ᱵᱤᱱᱛᱤ᱾ ᱟᱫᱚ ᱟᱸᱡᱚᱢ ᱢᱮ, ᱚᱠᱚᱭ, ᱵᱤᱱᱛᱤ, ᱵᱤᱱᱛᱤ᱾ ᱵᱤᱱᱛᱤ ᱟᱨ ᱵᱟᱠᱷᱮᱲ, ᱵᱤᱱᱛᱤ ᱵᱟᱠᱷᱮᱲ ᱡᱟᱦᱟᱸ ᱠᱚ ᱞᱟᱹᱭᱫᱟ᱾ ᱟᱫᱚ ᱚᱱᱟ ᱫᱚ ᱟᱸᱡᱚᱢ ᱢᱮ, ᱚᱠᱚᱭᱟᱜ ᱦᱚᱸ ᱛᱮᱭᱟᱨ ᱫᱚ ᱵᱟᱝ ᱠᱟᱱᱟ ᱡᱮ ᱤᱧᱤᱧ ᱛᱮᱭᱟᱨ ᱟᱠᱟᱫᱟ, ᱦᱮᱸ, ᱱᱚᱰᱮ ᱱᱤᱥᱟᱠᱚᱨ ᱵᱟᱹᱵᱩᱭ ᱛᱮᱭᱟᱨ ᱟᱠᱟᱫᱟ ᱥᱮ ᱟᱢᱮᱢ ᱛᱮᱭᱟᱨ ᱟᱠᱟᱫᱟ ᱥᱮ ᱤᱧᱤᱧ ᱛᱮᱭᱟᱨ ᱟᱠᱟᱫᱟ, ᱚᱱᱠᱟᱱ ᱠᱟᱛᱷᱟ ᱫᱚ ᱵᱟᱝ ᱠᱟᱱᱟ᱾ ᱟᱫᱚ ᱚᱱᱟ ᱵᱤᱱᱛᱤ ᱨᱮᱜᱮ ᱟᱪᱪᱷᱟ, ᱴᱷᱤᱠ, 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 ᱦᱟᱯᱮ, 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 ᱱᱚᱰᱮ ᱜᱮ, ᱱᱚᱰᱮ ᱢᱤᱫᱴᱮᱱ ᱠᱟᱛᱷᱟᱧ ᱛᱟᱠᱮᱱ ᱞᱮᱢ ᱜᱮ᱾ ᱟᱪᱪᱷᱟ, ᱵᱤᱱᱛᱤ ᱠᱟᱛᱷᱟ ᱨᱮᱱᱟᱜ ᱚᱨᱛᱷᱚ ᱞᱟᱹᱭᱟᱹᱧ ᱛᱟᱵᱚᱱ ᱢᱮ, ᱠᱟᱹᱦᱱᱤ᱾ ᱦᱟᱯᱮ, ᱟᱸᱡᱚᱢ, ᱟᱢ ᱫᱚᱢ ᱵᱟᱰᱟᱭᱟᱢ ᱥᱮ ᱵᱟᱢ ᱵᱟᱰᱟᱭᱟ ᱥᱮ ᱱᱚᱰᱮ ᱠᱷᱚᱱ ᱪᱮᱫᱚᱜ ᱠᱷᱚᱱ ᱠᱚᱠᱚᱭ ᱠᱟᱱᱟ? ᱟᱸᱡᱚᱢ᱾ ᱵᱟᱝ, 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 ᱟᱢ ᱫᱚ ᱪᱮᱫᱚᱜ ᱠᱟᱱ ᱫᱚᱢ ᱜᱚᱢᱠᱮ, ᱟᱸᱡᱚᱢ ᱢᱮ, ᱪᱮᱫᱚᱜ ᱠᱟᱱᱟᱢ ᱱᱤᱛᱚᱜ ᱜᱮ, ᱱᱤᱛᱚᱜ ᱜᱮ ᱨᱮᱦᱮᱫ, ᱦᱟᱯᱮ, ᱦᱟᱯᱮ᱾ ᱦᱟᱯᱮ, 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 ᱦᱟᱯᱮ᱾ ᱵᱟᱵᱟ, ᱵᱟᱵᱟ, ᱚᱨᱛᱷᱚ ᱟᱞᱚᱢ ᱞᱟᱹᱭᱟ, ᱚᱨᱛᱷᱚ ᱟᱞᱚᱢ ᱞᱟᱹᱭᱟ, ᱚᱨᱛᱷᱚ ᱟᱸᱡᱚᱢ ᱢᱮ, ᱚᱨᱛᱷᱚ ᱞᱟᱹᱭ ᱨᱮᱱᱟᱜ ᱫᱚᱨᱠᱟᱨ ᱵᱟᱝ᱾ ᱚᱨᱛᱷᱚ, ᱟᱸᱡᱚᱢ ᱢᱮ, ᱟᱸᱡᱚᱢ ᱢᱮ᱾ ᱵᱟᱹᱱᱩᱜᱼᱟ, ᱟᱞᱮ ᱴᱷᱮᱱ ᱵᱟᱹᱱᱩᱜᱼᱟ᱾ ᱟᱞᱮ ᱴᱷᱮᱱ ᱵᱟᱹᱱᱩᱜᱼᱟ, ᱟᱞᱮ ᱴᱷᱮᱱ ᱫᱚ ᱵᱟᱹᱱᱩᱜᱼᱟ, ᱟᱸᱡᱚᱢ ᱢᱮ᱾ ᱤᱧ, ᱟᱸᱡᱚᱢ ᱢᱮ, ᱟᱸᱡᱚᱢ ᱢᱮ, ᱟᱞᱮ ᱴᱷᱮᱱ ᱫᱚ ᱵᱟᱹᱱᱩᱜᱼᱟ, ᱟᱞᱮ ᱫᱚ ᱩᱱᱟᱹᱜ ᱜᱟᱱ ᱫᱚ ᱵᱟᱞᱮ ᱵᱟᱲᱟᱭᱟ, ᱢᱟᱱᱮ ᱩᱱᱟᱹᱜ ᱜᱟᱱ ᱫᱚ ᱵᱟᱞᱮ ᱵᱟᱲᱟᱭᱟ, ᱡᱮᱦᱮᱛᱩ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱡᱚᱱᱢᱚᱭᱮᱱᱟ ᱟᱨ ᱱᱚᱰᱮ ᱫᱷᱚᱨᱚᱢ ᱴᱷᱮᱡ ᱠᱚ ᱤᱫᱤ ᱠᱮᱫ ᱠᱤᱱᱟᱹ ᱟᱨ ᱚᱸᱰᱮ ᱫᱷᱚᱨᱚᱢᱮ ᱞᱟᱹᱭᱟᱫ ᱠᱤᱱᱟᱹ ᱟᱨ ᱚᱱᱟ ᱫᱚ ᱨᱚᱜᱷᱩᱱᱟᱛᱷ ᱢᱩᱨᱢᱩᱭ ᱚᱞ ᱠᱮᱫᱟ, ᱚᱱᱟ ᱫᱚ ᱟᱞᱮ ᱫᱚ ᱵᱟᱞᱮ ᱵᱟᱲᱟᱭᱟ ᱛᱚ᱾ ᱵᱤᱱᱛᱤ ᱨᱮᱱᱟᱜ ᱟᱸᱡᱚᱢ ᱢᱮ, ᱦᱮᱸ, ᱢᱟ᱾ ᱦᱮᱸ, ᱴᱷᱤᱠ ᱜᱮᱭᱟ, ᱵᱟᱹᱵᱩ, ᱠᱟᱹᱴᱤᱡ ᱟᱢᱟᱜ ᱡᱟᱸᱜᱟ ᱨᱤᱧ ᱥᱟᱵ ᱜᱚᱫᱚᱜ ᱠᱟᱱᱟ, ᱦᱟᱯᱮ ᱨᱚᱢᱟᱱ ᱵᱟᱹᱵᱩ ᱟᱸᱡᱚᱢ ᱢᱮᱭᱟ᱾ ᱛᱮᱞᱟ ᱵᱟᱵᱚᱱ ᱮᱢ ᱫᱟᱲᱮᱭᱟᱭ ᱠᱟᱱᱟ, ᱱᱚᱣᱟ ᱠᱟᱛᱷᱟᱭ ᱢᱮᱱᱫᱟ ᱡᱮ ᱵᱤᱱᱛᱤ, ᱵᱤᱱᱛᱤᱢ ᱞᱟᱹᱭ ᱫᱟ ᱛᱚ? ᱦᱮᱸ᱾ ᱢᱮᱛᱟᱢ ᱠᱟᱱᱟ, ᱡᱟᱦᱟᱸ ᱵᱤᱱᱛᱤ ᱛᱮ, ᱡᱟᱦᱟᱸ ᱠᱚ ᱛᱚᱞᱟ, ᱚᱱᱮ ᱚᱱᱟ ᱜᱮ ᱦᱩᱭᱩᱜ ᱠᱟᱱᱟ ᱪᱮᱫ, ᱡᱟᱦᱟᱸ ᱨᱮᱫᱚ ᱠᱚᱪᱤ ᱵᱟᱝ ᱞᱟᱜᱟᱜᱼᱟ, ᱚᱱᱟ ᱨᱮᱱᱟᱜ ᱠᱟᱛᱷᱟ ᱨᱮᱱᱟᱜ ᱢᱟᱱᱮ ᱫᱚ ᱦᱩᱭᱱᱟ ᱵᱤᱱᱛᱤ᱾ ᱵᱩᱡᱽ ᱠᱮᱫᱟᱢ? ᱦᱮᱸ᱾ ᱢᱟ ᱟᱫᱚ ᱪᱮᱫ ᱮᱢ ᱢᱮᱱᱫᱟ? ᱢᱟ ᱢᱮᱱ ᱢᱮᱥᱮ ᱢᱟ᱾ ᱦᱮᱸ, ᱛᱚ ᱛᱟᱨ ᱢᱟᱱᱮ ᱟᱢᱮᱢ ᱢᱮᱱ ᱠᱮᱫᱟ ᱵᱤᱱᱛᱤ, ᱢᱟᱱᱮ ᱡᱟᱦᱟᱸ ᱨᱮ ᱵᱤᱱᱟᱹ ᱛᱤ ᱛᱮ ᱡᱟᱦᱟᱸ ᱠᱚ ᱛᱚᱞᱟ᱾ ᱡᱟᱦᱟᱸ ᱵᱤᱱ ᱛᱤ ᱛᱮ ᱡᱟᱦᱟᱸ ᱛᱚᱞ ᱮᱱᱟ, ᱦᱟᱯᱮ, ᱟᱹᱣᱨᱤᱧ ᱢᱩᱪᱟᱹᱫᱟ, ᱟᱹᱣᱨᱤᱧ ᱢᱩᱪᱟᱹᱫᱟ, ᱟᱹᱣᱨᱤᱧ ᱢᱩᱪᱟᱹᱫᱟ, ᱠᱟᱛᱷᱟ ᱟᱸᱡᱚᱢ ᱞᱤᱛᱤᱧ ᱢᱮ᱾ ᱡᱟᱦᱟᱸ ᱫᱚ ᱢᱮᱫ ᱛᱮ ᱡᱟᱦᱟᱸ ᱟᱸᱡᱚᱢ, ᱡᱟᱦᱟᱸ ᱢᱮᱫ ᱛᱮᱢ ᱧᱮᱞ, ᱡᱟᱦᱟᱸ ᱢᱮᱫ ᱛᱮᱠᱚ ᱧᱮᱞ ᱠᱮᱫᱟ ᱟᱨ ᱡᱟᱦᱟᱸ ᱞᱩᱛᱩᱨ ᱛᱮᱠᱚ ᱟᱸᱡᱚᱢ ᱠᱮᱫᱟ, ᱚᱱᱮ ᱚᱱᱟ ᱜᱮᱠᱚ ᱛᱚᱞ ᱫᱚᱦᱚ ᱠᱮᱫᱟ᱾ ᱚᱱᱟ ᱥᱚᱢᱟᱱ ᱦᱩᱭᱱᱟ ᱵᱤᱱᱛᱤ᱾ ᱵᱩᱡᱽ ᱠᱮᱫᱟᱢ? ᱚᱱᱟ ᱫᱚ ᱛᱤ ᱫᱚ ᱵᱟᱝ ᱞᱟᱜᱟᱣ ᱞᱮᱱᱟ, ᱢᱮᱫ ᱛᱮᱠᱚ ᱧᱮᱞ ᱠᱮᱫᱟ, ᱞᱩᱛᱩᱨ ᱛᱮᱠᱚ ᱟᱸᱡᱚᱢ ᱠᱮᱫᱟ᱾ ᱚᱱᱮ ᱚᱱᱟᱜᱮ ᱢᱚᱪᱟ ᱠᱟᱛᱷᱟ ᱛᱮᱠᱚ ᱛᱚᱞ ᱫᱚᱦᱚ ᱠᱟᱫᱟ, ᱚᱱᱟ ᱠᱚ ᱢᱮᱛᱟᱜᱼᱟ ᱵᱤᱱᱛᱤ᱾ ᱵᱩᱡᱷᱟᱹᱣ ᱠᱮᱫᱟᱢ? ᱟᱫᱚ ᱜᱚᱝᱠᱮ, ᱢᱤᱫᱴᱮᱱ ᱤᱧ ᱢᱮᱱᱫᱟ, ᱱᱚᱣᱟ ᱵᱤᱱᱛᱤ ᱫᱚ ᱚᱠᱟ ᱠᱚᱨᱮ ᱵᱚᱱ ᱵᱟᱠᱷᱮᱲᱟ? ᱟᱢᱤᱧ ᱢᱮᱛᱟᱢ ᱫᱚ, ᱟᱫᱚ ᱦᱟᱯᱮ, ᱟᱫᱚ ᱟᱢ ᱢᱮᱱ ᱢᱮ, ᱟᱢ ᱢᱮᱱ ᱢᱮ, ᱟᱫᱚ ᱤᱧ ᱢᱮᱱ ᱦᱚᱪᱚᱭᱟᱹᱧ ᱢᱮ, ᱚᱱᱟ ᱨᱮᱱᱟᱜ ᱛᱮᱞᱟᱧ ᱮᱢᱟᱫ ᱢᱮᱭᱟ, ᱟᱫᱚ ᱤᱧᱤᱧ ᱠᱩᱞᱤᱭᱮᱫ ᱢᱮᱭᱟ, ᱩᱱᱤ ᱡᱮᱣᱮᱫ ᱦᱚᱲ ᱥᱟᱞᱠᱷᱟᱱ ᱢᱩᱨᱢᱩ ᱵᱚᱸᱜᱟᱣᱟᱭ ᱠᱟᱱ ᱫᱚ, ᱚᱱᱟ ᱫᱚ ᱚᱠᱟ ᱟᱹᱨᱤ ᱛᱮ, ᱚᱱᱟ ᱞᱟᱦᱟ ᱛᱮᱞᱟ ᱮᱢ ᱢᱮ ᱞᱮᱢ᱾ ᱚᱠᱚᱭ ᱦᱚᱸ ᱵᱟᱠᱚ ᱵᱚᱸᱜᱟᱣᱟᱭ ᱠᱟᱱᱟ᱾ ᱟᱨᱚᱭ ᱞᱟᱹᱭᱟ ᱚᱠᱟ ᱠᱟᱛᱷᱟ ᱡᱩᱫᱤ ᱯᱨᱚᱢᱟᱱ ᱧᱟᱢᱚᱜᱼᱟ? ᱚᱠᱚᱭ ᱦᱚᱸ ᱵᱟᱠᱚ ᱵᱚᱸᱜᱟᱣᱟᱭ ᱠᱟᱱᱟ᱾ ᱮᱠᱷᱚᱱ ᱡᱩᱫᱤ ᱡᱟᱦᱟᱸᱭ ᱟᱡ ᱛᱳᱢᱟᱨ ᱥᱟᱵ ᱠᱟᱜ ᱢᱮ, ᱡᱟᱦᱟᱸᱭᱟᱜ, ᱟᱸᱡᱚᱢ ᱢᱮ, ᱟᱸᱡᱚᱢ ᱢᱮ᱾ ᱡᱟᱦᱮᱨ ᱨᱮᱠᱚ ᱵᱚᱸᱜᱟ ᱟᱠᱟᱫᱮᱭᱟ ᱟᱨ ᱱᱚᱣᱟ ᱤᱭᱟᱹ ᱨᱮᱠᱚ ᱢᱳᱵᱟᱭᱤᱞ, ᱦᱳᱣᱟᱴᱥᱚᱯ ᱨᱮᱠᱚ ᱟᱲᱟᱜ ᱟᱠᱟᱫᱟ, ᱚᱠᱚᱭ ᱢᱮᱱᱫᱟ ᱵᱟᱝ? ᱚᱱᱟ ᱫᱚ ᱥᱚᱨᱠᱟᱨ, ᱚᱱᱟ ᱫᱚ ᱡᱟᱦᱟᱸ ᱠᱚ ᱟᱲᱟᱜ ᱟᱠᱟᱫᱟ, ᱡᱟᱦᱮᱨ ᱨᱮ ᱯᱷᱳᱴᱳ ᱠᱟᱛᱮ ᱠᱚ ᱟᱲᱟᱜ ᱟᱠᱟᱫᱟ᱾ ᱦᱮᱸ᱾ ᱩᱱᱤ ᱫᱚ ᱥᱟᱞᱠᱷᱟᱱ ᱢᱩᱨᱢᱩ ᱫᱚ ᱵᱟᱠᱚ ᱵᱚᱸᱜᱟᱣᱟᱭ ᱠᱟᱱᱟ, ᱩᱱᱤ ᱫᱚ ᱢᱤᱫᱴᱟᱝ ᱥᱟᱨᱱᱟ ᱫᱷᱚᱨᱚᱢ ᱯᱷᱟᱭᱴᱟᱨ ᱦᱤᱥᱟᱹᱵ ᱛᱮᱠᱚ ᱫᱚᱦᱚ ᱟᱠᱟᱫᱮᱭᱟ᱾ ᱠᱚᱯᱤ ᱯᱮ, ᱠᱚᱯᱤ ᱯᱮ, ᱠᱚᱯᱤ ᱯᱮ᱾ ᱥᱟᱨᱱᱟ ᱫᱷᱚᱨᱚᱢ ᱠᱚᱯᱤ ᱯᱷᱟᱭᱴᱟᱨ᱾ ᱟᱸᱡᱚᱢ ᱥᱮ, ᱤᱧ ᱪᱮᱫ ᱤᱧ ᱞᱟᱹᱭᱫᱟ? ᱞᱟᱹᱭᱫᱟᱹᱧ, ᱱᱩᱭ ᱜᱚᱝᱠᱮ ᱡᱟᱦᱟᱸᱭ ᱢᱮᱱᱟᱭᱟ, ᱦᱮᱸ, ᱟᱫᱚ ᱱᱤᱛᱚᱜ ᱫᱚ ᱠᱚᱯᱤ ᱠᱮᱫᱟᱭ ᱛᱚ, ᱚᱱᱟ ᱥᱟᱹᱨᱤ ᱫᱷᱚᱨᱚᱢ ᱯᱷᱟᱭᱴᱟᱨ ᱡᱚᱠᱷᱚᱱ ᱠᱚ ᱩᱰᱩᱠ ᱮᱱᱟ ᱠᱟᱹᱢᱤ ᱞᱟᱹᱜᱤᱫ ᱛᱮ, ᱦᱮᱸ, ᱟᱫᱚ ᱩᱱᱤ ᱫᱚ ᱥᱟᱨᱱᱟ ᱫᱷᱚᱨᱚᱢ ᱯᱷᱟᱭᱴᱟᱨ ᱞᱮᱠᱟᱛᱮ ᱞᱟᱹᱭ ᱠᱮᱫᱟ᱾ ᱦᱟᱯᱮ, ᱟᱫᱚ ᱱᱩᱭ ᱴᱷᱮᱱ ᱫᱚ ᱩᱱᱟᱹᱜ ᱨᱮᱦᱮᱫ ᱠᱟᱛᱷᱟ ᱞᱟᱹᱭ ᱨᱮᱱᱟᱜ ᱫᱚᱨᱠᱟᱨ ᱵᱟᱝ᱾ ᱤᱧ ᱦᱚᱧ ᱵᱟᱰᱟᱭ ᱛᱟᱦᱮᱸᱜᱼᱟ ᱵᱤᱱᱛᱤ ᱨᱮᱱᱟᱜ ᱚᱨᱛᱷᱚ ᱪᱮᱫ ᱠᱟᱱᱟ, ᱡᱷᱚᱛᱚ ᱜᱤᱧ ᱵᱟᱰᱟᱭᱟ᱾ ᱫᱚᱢᱮ ᱵᱚᱱ ᱜᱟᱞᱚᱪ ᱠᱟᱫᱟ ᱟᱵᱚ ᱫᱚ᱾ ᱱᱩᱭ ᱜᱚᱝᱠᱮ ᱫᱚ ᱦᱚᱭᱛᱳ ᱢᱚᱱᱮᱭᱮᱫᱟᱭ, ᱞᱟᱹᱭᱫᱟ, ᱱᱩᱠᱩ ᱫᱚ ᱪᱮᱫ ᱦᱚᱸ ᱵᱟᱠᱚ ᱵᱟᱰᱟᱭᱟ᱾ ᱪᱮᱫ ᱦᱚᱸ ᱵᱟᱢ ᱵᱟᱰᱟᱭᱟ ᱵᱟᱹᱵᱩᱣᱟᱜ᱾ ᱤᱧ ᱞᱟᱹᱭᱫᱟ, ᱟᱡ ᱫᱚ ᱫᱚᱢᱮ ᱵᱟᱲᱟᱭ ᱛᱮᱜᱮ, ᱩᱱᱠᱩ ᱥᱟᱨᱱᱟ ᱫᱷᱚᱨᱚᱢ ᱠᱚᱫᱚ ᱫᱚᱢᱮ ᱠᱚ ᱵᱟᱲᱟᱭ ᱛᱮᱜᱮ ᱡᱮᱣᱮᱫ ᱦᱚᱲ ᱠᱚ ᱵᱚᱸᱜᱟ ᱟᱠᱚ ᱠᱟᱱᱟ᱾ ᱟᱨ ᱚᱠᱚᱭ ᱠᱚᱫᱚ ᱠᱚ ᱵᱚᱸᱜᱟ ᱟᱠᱚ ᱠᱟᱱᱟ? ᱚᱠᱚᱭ ᱦᱚᱸ ᱵᱟᱠᱚ ᱵᱚᱸᱜᱟ ᱟᱠᱚ ᱠᱟᱱᱟ ᱜᱚᱝᱠᱮ᱾ ᱟᱢᱮ ᱵᱷᱩᱞᱮᱢ ᱢᱮᱱ ᱫᱟ᱾ ᱱᱩᱠᱤᱱ ᱡᱟᱦᱟᱸᱭ ᱵᱤᱸᱫᱩ ᱪᱟᱸᱫᱟᱱ ᱵᱚᱸᱜᱟ, ᱱᱩᱠᱤᱱ ᱫᱚ ᱟᱵᱚᱨᱮᱱ ᱫᱚ ᱚᱞ ᱯᱟᱲᱦᱟᱣ ᱜᱩᱱ ᱜᱮᱭᱟᱱ ᱵᱤᱫᱽᱫᱟᱹ ᱠᱮᱛᱟᱞ ᱵᱚᱸᱜᱟ ᱠᱟᱱᱟ ᱠᱤᱱ᱾ ᱱᱩᱠᱤᱱ ᱫᱚ ᱱᱚᱣᱟ ᱠᱟᱹᱯᱤ ᱵᱩᱨᱩ ᱨᱮ ᱡᱚᱠᱷᱚᱱ ᱯᱚᱱᱰᱤᱛ ᱨᱚᱜᱷᱩᱱᱟᱛᱷ ᱢᱩᱨᱢᱩ ᱵᱚᱸᱜᱟ ᱵᱩᱨᱩ ᱞᱮᱫᱟ, ᱛᱚᱠᱷᱚᱱ ᱱᱩᱠᱤᱱ ᱫᱚ ᱧᱟᱢ ᱞᱮᱫ ᱠᱤᱱᱟ᱾ ᱮᱵᱚᱝ ᱱᱚᱣᱟ ᱫᱚ ᱢᱤᱫᱴᱟᱝ ᱯᱨᱚᱪᱟᱨ ᱯᱨᱚᱥᱟᱨ ᱞᱟᱹᱜᱤᱫ ᱛᱮ ᱰᱨᱟᱢᱟ ᱠᱟᱛᱮ ᱦᱚᱸ ᱚᱞ ᱠᱟᱛᱮ ᱦᱚᱸ ᱯᱨᱚᱪᱟᱨ ᱞᱮᱫᱟ, ᱮᱵᱚᱝ ᱵᱳᱭ ᱜᱮ ᱦᱤᱥᱟᱹᱵ ᱛᱮᱦᱚᱸ ᱵᱤᱫᱩ ᱪᱟᱸᱫᱟᱱ ᱵᱳᱭ ᱚᱞ ᱠᱟᱛᱮ ᱦᱚᱸ ᱯᱨᱚᱪᱟᱨ ᱞᱮᱫᱟ᱾ ᱟᱫᱚ ᱱᱚᱰᱮ ᱫᱚ ᱟᱯᱮᱭᱟᱜ ᱥᱚᱱᱫᱮᱦᱚ ᱫᱚ ᱚᱠᱟ ᱴᱷᱮᱡ ᱯᱟᱲᱟᱣ ᱠᱟᱱᱟ? ᱦᱟᱯᱮ, ᱟᱯᱮ ᱫᱚ ᱵᱟᱝ ᱟᱸᱡᱚᱢᱟ, ᱤᱧ ᱞᱟᱹᱭᱟᱢ ᱠᱟᱹᱱᱟᱹᱧ᱾ ᱟᱯᱮ ᱚᱠᱚᱭ ᱟᱞᱚᱯᱮ ᱨᱚᱲᱟ, ᱤᱧ ᱞᱟᱹᱭᱟᱢ ᱠᱟᱱᱟ᱾ ᱵᱤᱫᱩ ᱪᱟᱸᱫᱟᱱ, ᱦᱮᱸ, ᱵᱤᱫᱩ ᱪᱟᱸᱫᱟᱱ ᱜᱩᱨᱩ ᱜᱚᱢᱠᱮ ᱵᱚᱸᱜᱟ ᱟᱫ ᱠᱤᱱᱟ, ᱱᱟᱯᱟᱭ ᱠᱟᱛᱷᱟ᱾ ᱠᱟᱹᱯᱤ ᱵᱩᱨᱩ ᱨᱮ ᱧᱟᱢ ᱠᱤᱱᱟ, ᱱᱟᱯᱟᱭ ᱠᱟᱛᱷᱟ᱾ ᱟᱫᱚ ᱵᱤᱫᱩ ᱪᱟᱸᱫᱟᱱ ᱠᱤ ᱥᱟᱱᱛᱟᱲ ᱥᱟᱶᱛᱟ ᱨᱮᱱ ᱵᱚᱸᱜᱟ ᱠᱟᱱᱟ ᱠᱤᱱ? ᱟᱵᱚ ᱥᱟᱱᱛᱟᱲ ᱥᱚᱢᱟᱡᱽ ᱨᱮ ᱦᱟᱯᱮ, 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 ᱦᱟᱯᱮ᱾ ᱮ ᱵᱟᱹᱵᱩ, ᱟᱨᱚ ᱟᱸᱡᱚᱢ ᱢᱮ, ᱟᱸᱡᱚᱢ ᱢᱮ, ᱤᱧ ᱪᱮᱫ ᱤᱧ ᱞᱟᱹᱭᱫᱟ, ᱟᱸᱡᱚᱢ᱾ ᱟᱪᱪᱷᱟ, ᱥᱟᱱᱛᱟᱲ ᱥᱟᱶᱛᱟ ᱨᱮ ᱡᱩᱫᱤ ᱠᱟᱱᱟ ᱠᱤᱱ, ᱜᱩᱨᱩ ᱜᱚᱢᱠᱮ ᱢᱟᱲᱟᱝ ᱵᱤᱫᱩ ᱪᱟᱸᱫᱟᱱ ᱚᱠᱚᱭᱮ ᱵᱚᱸᱜᱟ ᱟᱠᱟᱫ ᱠᱤᱱᱟ? ᱜᱩᱨᱩ ᱜᱚᱢᱠᱮ ᱜᱮ ᱵᱚᱸᱜᱟ ᱟᱠᱟᱫ ᱠᱤᱱᱟ᱾ ᱪᱮᱫ ᱵᱟᱹᱵᱩ, ᱩᱱᱤ ᱫᱚ ᱦᱮᱸ, ᱚᱱᱠᱟ ᱟᱞᱚᱢ ᱨᱚᱲᱟ᱾ ᱞᱟᱹᱭᱫᱟᱹᱧ ᱜᱩᱨᱩ ᱜᱚᱢᱠᱮ ᱡᱟᱱᱟᱢ ᱢᱟᱲᱟᱝ 1905 ᱥᱟᱞ ᱨᱮ, 1905 ᱥᱟᱞ ᱨᱮ ᱡᱟᱱᱟᱢ ᱟᱠᱟᱱᱟᱭ᱾ ᱟᱨ 1925 ᱨᱮ ᱚᱞᱪᱤᱠᱤ ᱚᱰᱚᱠ ᱠᱟᱫᱟᱭ᱾ ᱮᱨᱯᱚᱨᱮ ᱚᱱᱟ ᱢᱟᱲᱟᱝ ᱠᱷᱚᱱ ᱜᱮᱛᱚ ᱟᱵᱚ ᱫᱚᱵᱚᱱ ᱵᱚᱸᱜᱟ ᱵᱩᱨᱩ ᱵᱚᱱ ᱢᱟᱱᱟᱣ ᱟᱹᱜᱩᱭᱮᱫ ᱛᱟᱦᱮᱸᱜᱼᱟ, ᱥᱮ ᱵᱟᱝ? ᱛᱟᱦᱞᱮ ᱚᱱᱟ ᱢᱟᱲᱟᱝ ᱫᱚ ᱚᱠᱚᱭᱮ ᱵᱚᱸᱜᱟᱜ ᱠᱤᱱ ᱛᱟᱦᱮᱸᱫ? ᱚᱱᱟ ᱢᱟᱲᱟᱝ ᱫᱚ ᱩᱱᱠᱤᱱ ᱫᱚ ᱚᱱᱟ ᱜᱩᱨᱩ ᱜᱚᱢᱠᱮ ᱯᱚᱨᱮ ᱠᱷᱚᱱ ᱜᱮ ᱚᱱᱟ ᱫᱚ ᱵᱚᱸᱜᱟ ᱵᱩᱨᱩ ᱫᱚ ᱦᱩᱭᱩᱜ ᱠᱟᱱᱟ᱾ ᱦᱳᱭ, ᱟᱫᱚ ᱜᱩᱨᱩ ᱜᱚᱢᱠᱮ ᱯᱚᱨᱮ ᱠᱷᱚᱱ ᱜᱮ ᱦᱤᱡᱩᱜ ᱠᱟᱱᱟ᱾ ᱟᱫᱚ ᱩᱱᱠᱤᱱ ᱫᱚ ᱟᱸᱡᱚᱢ ᱢᱮ᱾ ᱡᱚᱠᱷᱚᱱ ᱚᱱᱟ ᱠᱟᱯᱮ ᱵᱩᱨᱩ ᱨᱮ ᱪᱮᱫ ᱵᱟᱹᱵᱩ, ᱟᱢ ᱟᱸᱡᱚᱢ ᱢᱮ᱾ ᱟᱯᱮ ᱛᱚᱠᱷᱚᱱ ᱜᱮ ᱚᱞᱪᱤᱠᱤ ᱛᱮ ᱚᱱᱟ ᱩᱰᱩᱠ ᱠᱟᱛᱮ ᱩᱱᱠᱤᱱᱮ ᱵᱚᱸᱜᱟ ᱵᱩᱨᱩ ᱠᱟᱛᱮ ᱚᱞᱪᱤᱠᱤ ᱩᱰᱩᱠ ᱞᱮᱫᱟ, ᱵᱩᱡᱽ ᱠᱮᱫᱟᱢ? ᱟᱫᱚ ᱟᱸᱡᱚᱢ ᱢᱮ, ᱜᱩᱨᱩ ᱜᱚᱢᱠᱮ ᱫᱚ ᱜᱩᱨᱩ ᱜᱚᱢᱠᱮᱭ ᱵᱚᱸᱜᱟ ᱫᱟᱲᱮᱭᱟᱠᱤᱱᱟ᱾ ᱢᱮᱱᱠᱷᱟᱱ ᱱᱩᱠᱤᱱ ᱥᱟᱱᱛᱟᱲ ᱥᱟᱶᱛᱟ ᱨᱮᱱᱟᱜ ᱡᱟᱦᱟᱸ ᱠᱟᱛᱷᱟ ᱵᱚᱱ ᱨᱚᱲ ᱮᱫᱟ ᱟᱵᱚ, ᱥᱟᱱᱛᱟᱲ ᱢᱟᱱᱮ ᱜᱩᱨᱩ ᱜᱚᱢᱠᱮ ᱢᱟᱲᱟᱝ ᱠᱷᱚᱱ ᱜᱮᱛᱚ ᱥᱟᱱᱛᱟᱲ ᱥᱟᱶᱛᱟ ᱫᱚ ᱦᱮᱡ ᱟᱠᱟᱱᱟ, ᱵᱟᱝ ᱦᱮᱡ ᱟᱠᱟᱱᱟ ᱠᱤ? ᱛᱟᱦᱞᱮ ᱚᱱᱟ ᱢᱟᱲᱟᱝ ᱠᱤ ᱵᱤᱫᱩ ᱪᱟᱸᱫᱟᱱ ᱠᱚ ᱵᱚᱸᱜᱟ ᱟᱠᱟᱫ ᱠᱤᱱᱟ? ᱵᱟᱠᱚ ᱵᱚᱸᱜᱟ ᱟᱠᱟᱫ ᱠᱤᱱᱟ᱾ ᱵᱟᱠᱚ ᱵᱚᱸᱜᱟ ᱟᱠᱟᱫ ᱠᱤᱱᱟ᱾ ᱦᱮᱸ, ᱜᱩᱨᱩ ᱜᱚᱢᱠᱮ ᱫᱚ ᱵᱚᱸᱜᱟ ᱫᱟᱲᱮᱭᱟᱜ ᱠᱟᱱᱟ, ᱚᱥᱩᱵᱤᱫᱷᱟ ᱵᱟᱝ ᱠᱟᱱᱟ᱾ ᱟᱫᱚ ᱱᱚᱰᱮ ᱫᱚ ᱡᱮ ᱱᱩᱠᱤᱱ ᱵᱤᱫᱩ ᱪᱟᱸᱫᱟᱱ ᱫᱚ ᱥᱟᱱᱛᱟᱲ ᱥᱟᱶᱛᱟ ᱨᱮᱱ ᱵᱚᱸᱜᱟ ᱫᱚ ᱵᱟᱝ ᱠᱟᱱᱟ ᱠᱤᱱ᱾ ᱜᱩᱨᱩ ᱜᱚᱢᱠᱮ ᱵᱚᱸᱜᱟ ᱫᱟᱲᱮᱭᱟᱜ ᱠᱤᱱᱟ, ᱟᱢ ᱦᱚᱸᱢ ᱵᱚᱸᱜᱟ ᱫᱟᱲᱮᱭᱟᱜ ᱠᱤᱱᱟ, ᱚᱥᱩᱵᱤᱫᱷᱟ ᱵᱟᱝ ᱠᱟᱱᱟ᱾ ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱤᱧ ᱡᱚᱵᱟᱵ ᱤᱧ ᱮᱢᱟᱢ ᱞᱮᱜᱮ᱾ ᱦᱮᱸ᱾ ᱤᱧ ᱡᱚᱵᱟᱵ ᱤᱧ ᱮᱢᱟᱢ ᱠᱟᱱᱟ, ᱛᱷᱚᱲᱟ ᱱᱟ, ᱛᱷᱚᱲᱟ ᱱᱟ, ᱤᱧᱟᱹᱜ ᱠᱟᱛᱷᱟ ᱟᱸᱡᱚᱢ ᱢᱮ᱾ ᱞᱟᱹᱭ ᱦᱚᱪᱚᱣᱟᱭ ᱢᱮᱥᱮ, ᱯᱳᱭᱞᱳ ᱞᱟᱹᱭ ᱦᱚᱪᱚᱣᱟᱭ ᱢᱮ᱾ ᱡᱟᱦᱮᱨ ᱨᱮᱫᱚ ᱪᱮᱫᱟᱜ ᱯᱮ ᱵᱚᱸᱜᱟ ᱟᱹᱠᱤᱱ ᱠᱟᱱᱟ? ᱱᱚᱣᱟᱴᱟᱜ ᱠᱟᱛᱷᱟ᱾ ᱦᱳᱭ, ᱚᱱᱟᱜᱤᱧ ᱞᱟᱹᱭ ᱟᱭᱟ ᱢᱮᱱᱛᱮ᱾ ᱡᱚᱵᱟᱵ ᱤᱧ ᱮᱢᱟᱹᱧᱟ, ᱟᱫᱚ ᱛᱷᱤᱨᱚᱜ ᱯᱮ᱾ ᱦᱮᱸ, ᱢᱟ, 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 ᱨᱚᱲ ᱢᱮ, ᱨᱚᱲ ᱢᱮ᱾ ᱱᱩᱭ ᱜᱚᱝᱠᱮ ᱡᱟᱦᱟᱸᱭ ᱢᱮᱱ ᱠᱮᱫᱟ, ᱢᱮᱱᱫᱟ ᱜᱩᱨᱩ ᱜᱚᱝᱠᱮ ᱵᱤᱸᱫᱩ ᱪᱟᱸᱫᱟᱱ ᱵᱚᱸᱜᱟ ᱫᱟᱲᱮᱭᱟᱜ ᱠᱟᱱᱟ, ᱚᱱᱟ ᱫᱚ ᱴᱷᱤᱠᱟᱹᱱ ᱜᱮᱭᱟ, ᱠᱤᱱᱛᱩ ᱟᱵᱚ ᱫᱚ ᱚᱱᱟ ᱜᱩᱨᱩ ᱜᱚᱝᱠᱮ ᱞᱟᱦᱟ ᱨᱮᱫᱚ ᱥᱠᱨᱤᱯᱴ ᱫᱚ ᱵᱟᱝ ᱛᱮᱭᱟᱨ ᱟᱠᱟᱱᱟ ᱥᱮ᱾ ᱜᱩᱨᱩ ᱜᱚᱝᱠᱮ ᱡᱚᱠᱷᱚᱱ ᱱᱩᱠᱤᱱ ᱪᱮᱛᱟᱱ ᱨᱮ ᱫᱷᱮᱭᱟᱱ ᱠᱮᱫᱟᱭ, ᱫᱩᱲᱩᱵ ᱮᱱᱟᱭ, ᱵᱚᱸᱜᱟ ᱵᱩᱨᱩ ᱠᱮᱫᱟᱭ, ᱛᱚᱵᱮ ᱛᱚ ᱥᱠᱨᱤᱯᱴ ᱮ ᱧᱟᱢ ᱮᱫᱟ, ᱛᱚᱵᱮ ᱛᱚ ᱚᱞ ᱨᱟᱠᱟᱵ ᱮᱫᱟ᱾ ᱚᱱᱟ ᱞᱟᱦᱟ ᱛᱮᱫᱚ ᱵᱟᱠᱚ ᱚᱞ ᱠᱟᱫᱟ, ᱥᱠᱨᱤᱯᱴ ᱵᱟᱠᱚ ᱧᱟᱢ ᱠᱟᱫ ᱛᱟᱦᱮᱸ ᱢᱤᱫᱴᱟᱝ ᱦᱚᱸ᱾ ᱵᱟᱝ, ᱦᱮᱸ, ᱵᱟᱠᱚ ᱧᱟᱢ ᱠᱟᱫᱟ᱾ ᱞᱟᱦᱟ ᱛᱮᱫᱚ ᱥᱟᱱᱛᱟᱲ ᱥᱚᱢᱟᱡᱽ ᱛᱟᱦᱮᱸ ᱠᱟᱱᱟ᱾ ᱦᱮᱸ ᱛᱚ, ᱛᱟᱦᱮᱸ ᱠᱟᱱᱟ ᱛᱚ᱾ ᱜᱩᱨᱩ ᱜᱚᱝᱠᱮ, ᱟᱸᱡᱚᱢ ᱢᱮ, ᱮᱭ ᱨᱳᱢᱟᱱ ᱵᱟᱹᱵᱩ, ᱤᱧ ᱢᱮᱱᱫᱟ, ᱜᱩᱨᱩ ᱜᱚᱝᱠᱮ ᱮᱱᱟᱱ ᱠᱷᱚᱱᱮᱢ ᱵᱟᱠᱷᱮᱲ ᱮᱫᱟ, ᱜᱩᱨᱩ ᱜᱚᱝᱠᱮ, ᱜᱩᱨᱩ ᱜᱚᱝᱠᱮᱭᱟᱜ ᱱᱟᱜᱟᱢᱮᱢ ᱯᱟᱲᱦᱟᱣ ᱟᱠᱟᱫᱟ? ᱟᱢ ᱫᱚ ᱨᱚᱲ ᱢᱮ, ᱠᱤᱱᱛᱩ ᱫᱚ ᱵᱟᱝ᱾ ᱚᱞ ᱪᱤᱠᱤ ᱞᱟᱹᱭᱛᱮ ᱛᱤᱥᱮ ᱪᱤᱱᱛᱟᱹ ᱫᱷᱟᱨᱟ ᱟᱠᱟᱫᱟ, ᱚᱱᱟᱢ ᱵᱟᱲᱟᱭᱟ? ᱟᱢᱮᱢ ᱵᱟᱲᱟᱭᱟ? ᱠᱷᱟᱡ ᱫᱚ ᱞᱟᱹᱭ ᱢᱮ᱾ ᱦᱮᱸ? ᱱᱚᱰᱮ ᱫᱚ ᱥᱤᱫᱩ ᱠᱟᱹᱱᱦᱩᱣᱟᱜ ᱠᱟᱛᱷᱟ ᱱᱤᱛ ᱜᱮᱢ ᱨᱚᱲ ᱠᱮᱫᱟ᱾ ᱥᱤᱫᱩ ᱠᱟᱹᱱᱦᱩᱣᱟᱜ ᱠᱟᱛᱷᱟᱢ ᱨᱚᱲ ᱠᱮᱫᱟ᱾ ᱜᱩᱨᱩ ᱜᱚᱢᱠᱮ ᱢᱟᱲᱟᱝ ᱨᱮᱜᱮ, ᱢᱟᱲᱟᱝ ᱠᱷᱚᱱ ᱜᱮ ᱥᱤᱫᱩ ᱠᱟᱹᱱᱦᱩ ᱠᱤᱱ ᱞᱟᱹᱲᱦᱟᱹᱭ ᱠᱟᱫᱟ᱾ ᱛᱟᱦᱞᱮ ᱥᱤᱫᱩ ᱠᱟᱹᱱᱦᱩ ᱠᱤ ᱵᱮᱥᱟᱶᱛᱟ ᱨᱮᱠᱤᱱ ᱛᱟᱦᱮᱸ ᱠᱟᱱᱟ? ᱥᱟᱶᱛᱟ ᱫᱚ ᱵᱟᱹᱠᱤᱱ ᱛᱟᱦᱮᱸ ᱠᱟᱱᱟ? ᱢᱟᱱᱮ ᱫᱷᱚᱨᱚᱢ ᱨᱮ ᱵᱟᱹᱠᱤᱱ ᱛᱟᱦᱮᱸ ᱠᱟᱱᱟ? ᱚᱠᱟ ᱞᱮᱠᱟᱢ ᱨᱚᱲ ᱮᱫᱟ ᱟᱢ ᱩᱭᱦᱟᱹᱨ ᱜᱮ, ᱜᱤᱫᱽᱨᱟᱹ ᱞᱮᱠᱟ? ᱦᱟᱯᱮ, ᱱᱩᱭ ᱡᱟᱦᱟᱸ ᱞᱮᱠᱟ ᱜᱤᱫᱽᱨᱟᱹ ᱞᱮᱠᱟ ᱢᱟᱱᱮ ᱠᱩᱠᱞᱤ ᱠᱟᱱᱟ, ᱪᱮᱫ ᱦᱚᱸ ᱵᱟᱭ ᱵᱩᱡᱽ ᱮᱫᱟ, ᱟᱨ ᱢᱤᱫᱴᱟᱝ ᱡᱩᱠᱛᱤ ᱦᱚᱸ ᱵᱟᱭ ᱵᱩᱡᱷᱟᱹᱣᱟ, ᱛᱟᱦᱞᱮ ᱟᱫᱚ ᱱᱩᱭ ᱥᱟᱞᱟᱜ ᱪᱮᱫ ᱞᱮᱠᱟᱢ ᱨᱚᱯᱚᱲᱟ ᱟᱢ, ᱞᱟᱹᱭ ᱢᱮ ᱢᱟ? ᱱᱚᱰᱮ ᱞᱟᱹᱭ ᱦᱩᱭᱩᱜ ᱠᱟᱱᱟ, ᱜᱩᱨᱩ ᱜᱚᱢᱠᱮ ᱢᱟᱲᱟᱝ ᱠᱷᱚᱱ ᱠᱤ ᱥᱟᱶᱛᱟ ᱵᱟᱝ ᱛᱟᱦᱮᱸ ᱠᱟᱱᱟ? ᱥᱮ ᱫᱷᱚᱨᱚᱢ ᱵᱟᱝ ᱛᱟᱦᱮᱸ ᱠᱟᱱᱟ? ᱥᱮ ᱟᱵᱚᱣᱟᱜ ᱞᱟᱹᱭ ᱞᱟᱠᱪᱟᱨ ᱟᱹᱨᱤᱪᱟᱹᱞᱤ ᱵᱟᱝ ᱛᱟᱦᱮᱸ ᱠᱟᱱᱟ? ᱛᱟᱦᱮᱸ ᱠᱟᱱᱟ ᱥᱮ? ᱛᱟᱦᱮᱸ ᱠᱟᱱᱟ᱾ ᱜᱩᱨᱩ ᱜᱚᱢᱠᱮ ᱟᱯᱮ ᱵᱷᱩᱞ ᱯᱮ ᱵᱩᱡᱽ ᱮᱫᱟ᱾ ᱦᱮᱸ ᱵᱟᱹᱵᱩ, ᱟᱢᱮᱢ ᱵᱷᱩᱞᱮᱢ ᱵᱩᱡᱽ ᱮᱫᱟ᱾ ᱟᱢ ᱦᱩᱭᱩᱜ ᱠᱟᱱᱟ ᱢᱟᱱᱮ ᱮᱛᱚ ᱵᱷᱩᱞᱮᱢ ᱵᱩᱡᱟ᱾ ᱟᱯᱮ ᱪᱮᱫ ᱯᱮ ᱵᱩᱡᱽ ᱮᱫᱟ ᱟᱯᱮ? ᱪᱮᱫ ᱟᱢ ᱫᱚ, ᱟᱢᱟᱜ ᱡᱩᱠᱛᱤ ᱵᱟᱹᱱᱩᱜ ᱫᱚ᱾ ᱯᱷᱟᱭᱴᱟᱨ ᱜᱨᱩᱯ ᱥᱟᱶ ᱨᱮ ᱱᱮᱦᱚᱨ ᱠᱟᱱᱟ᱾ ᱟᱥᱚᱞ ᱦᱩᱭᱩᱜ ᱠᱟᱱᱟ, ᱱᱩᱭ ᱥᱟᱶᱛᱮ ᱫᱚ ᱟᱵᱚ ᱫᱚ ᱜᱟᱞᱢᱟᱨᱟᱣ ᱠᱟᱛᱮ ᱫᱚ ᱵᱟᱝ ᱜᱟᱱᱚᱜᱼᱟ᱾ ᱜᱟᱞᱢᱟᱨᱟᱣ ᱫᱚ ᱟᱡ ᱫᱚᱵᱚᱱ ᱢᱮᱛᱟᱫᱮ ᱛᱟᱦᱮᱸ ᱠᱟᱱᱟ, ᱟᱢ ᱟᱞᱮ ᱥᱚᱯᱚᱠᱠᱷᱚ ᱠᱚ ᱟᱹᱜᱩ ᱠᱚᱢ, ᱡᱟᱦᱟᱸ ᱛᱤᱱᱟᱹᱜ ᱥᱟᱨᱱᱟ ᱨᱮ ᱢᱮᱱᱟᱜ ᱠᱚᱣᱟ, ᱩᱱᱠᱩ ᱟᱛᱮ ᱟᱞᱮ ᱞᱮ ᱨᱚᱯᱚᱲᱟ᱾ ᱟᱢ ᱫᱚ ᱪᱮᱫ ᱦᱚᱸ ᱵᱟᱢ ᱵᱟᱲᱟᱭᱟ, ᱟᱨ ᱟᱢ ᱥᱟᱶᱛᱮ ᱪᱮᱫ ᱞᱮ ᱨᱚᱯᱚᱲᱟ? ᱠᱳᱱᱳ ᱟᱢ ᱫᱚ ᱟᱞᱮᱭᱟᱜ ᱠᱟᱛᱷᱟ ᱨᱮ ᱚᱠᱟᱴᱟᱜ ᱨᱮᱭᱟᱜ ᱩᱛᱛᱚᱨ ᱵᱟᱢ ᱮᱢ ᱫᱟᱲᱮᱭᱟᱜ ᱠᱟᱱᱟ, ᱟᱨ ᱟᱢᱟᱜ ᱵᱟᱠᱷᱮᱲ ᱨᱮᱭᱟᱜ ᱦᱚᱸ ᱠᱳᱱᱳ ᱡᱩᱠᱛᱤ ᱜᱮ ᱵᱟᱢ ᱮᱢ ᱫᱟᱲᱮᱭᱟᱜ ᱠᱟᱱᱟ᱾ ᱟᱫᱚ ᱟᱯᱮᱭᱟᱜ ᱡᱚᱛᱚ ᱠᱟᱛᱷᱟ ᱨᱮᱱᱟᱜ ᱩᱛᱛᱚᱨᱤᱧ ᱮᱢᱟᱜ ᱠᱟᱱᱟ ᱢᱚᱴᱟᱢᱩᱴᱤ ᱮᱠᱫᱚᱢ᱾ ᱟᱨᱮ ᱵᱟᱵᱟ, ᱱᱚᱰᱮ ᱫᱚ ᱩᱛᱛᱚᱨ ᱠᱤᱱᱛᱩ ᱟᱯᱮ ᱟᱢ ᱠᱟᱛᱷᱟ ᱨᱮᱱᱟᱜ ᱩᱛᱛᱚᱨ ᱵᱟᱯᱮ ᱮᱢ ᱫᱟᱲᱮᱭᱟᱜ ᱠᱟᱱᱟ᱾ ᱨᱚᱢᱟᱱ ᱵᱟᱹᱵᱩ, ᱢᱤᱫᱴᱟᱝ ᱠᱟᱛᱷᱟ ᱨᱮᱱᱟᱜ ᱩᱛᱛᱚᱨ ᱵᱟᱯᱮ ᱮᱢ ᱫᱟᱲᱮᱭᱟᱜ ᱠᱟᱱᱟ᱾ ᱟᱯᱮ ᱫᱚ ᱯᱮ ᱠᱩᱞᱤᱧ ᱠᱟᱱᱟ᱾ ᱦᱮᱸ ᱛᱚ, ᱜᱟᱞᱢᱟᱨᱟᱣ ᱧᱮᱞ ᱢᱮ, ᱱᱚᱣᱟ ᱫᱚ ᱠᱟᱛᱷᱟ ᱨᱮᱭᱟᱜ ᱡᱚᱵᱟᱵ ᱠᱚ ᱢᱮᱛᱟᱜᱼᱟ᱾ ᱢᱮᱱᱛᱮ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱡᱚᱱᱢᱚᱭᱮᱱᱟ, ᱟᱨ ᱩᱱᱠᱤᱱ ᱫᱷᱚᱨᱚᱢ ᱠᱚ ᱮᱢᱟᱫ ᱠᱤᱱᱟᱹ, ᱟᱨ ᱚᱸᱰᱮ ᱥᱟᱨᱱᱟ ᱫᱷᱚᱨᱚᱢ ᱠᱚ ᱮᱢᱟᱫ ᱠᱤᱱᱟᱹ, ᱟᱨ ᱩᱱ ᱡᱚᱠᱷᱚᱱ ᱨᱚᱜᱷᱩᱱᱟᱛᱷ ᱢᱩᱨᱢᱩ ᱚᱸᱰᱮ ᱚᱞ ᱠᱮᱫᱟ᱾ ᱱᱚᱣᱟ ᱫᱚ ᱡᱩᱠᱛᱤ ᱚᱸᱰᱮ ᱫᱚ ᱵᱟᱭ ᱚᱞ ᱠᱟᱫᱟ᱾ ᱛᱟᱭᱚᱢ ᱛᱮ ᱡᱚᱠᱷᱚᱱ ᱜᱩᱨᱩ ᱜᱚᱢᱠᱮ ᱥᱤᱠᱠᱷᱤᱛᱚᱭᱮᱱᱟᱭ, ᱦᱮᱸ, ᱛᱚᱠᱷᱚᱱ ᱥᱠᱨᱤᱯᱴ ᱩᱰᱩᱠ ᱠᱮᱫᱟ, ᱛᱚᱠᱷᱚᱱ ᱠᱷᱚᱱ ᱜᱮᱛᱚ ᱚᱱᱟ ᱚᱞ ᱨᱟᱠᱟᱵ ᱫᱷᱩᱨᱟᱹᱣ ᱮᱱᱟ᱾ ᱟᱨᱚ ᱱᱚᱣᱟ, ᱟᱨᱚ ᱟᱸᱡᱚᱢ ᱢᱮ, ᱡᱟᱦᱟᱸ ᱥᱠᱨᱤᱯᱴ ᱮᱢ ᱢᱮᱱᱫᱟ, ᱚᱱᱟ ᱨᱮᱭᱟᱜ ᱪᱤᱱᱛᱟᱹ ᱵᱷᱟᱵᱽᱱᱟᱧ ᱞᱟᱹᱭᱟᱢ ᱠᱟᱱᱟ᱾ ᱡᱟᱦᱟᱸ ᱥᱠᱨᱤᱯᱴ ᱮᱢ ᱢᱮᱱᱫᱟ, ᱨᱚᱜᱷᱩᱱᱟᱛᱷ ᱢᱩᱨᱢᱩᱣᱟᱜ ᱱᱟᱜᱟᱢ ᱜᱮ ᱵᱟᱢ ᱵᱟᱲᱟᱭᱟ, ᱚᱱᱟ ᱦᱮᱸ, ᱟᱫᱚ ᱚᱱᱟ ᱨᱮᱱᱟᱜ ᱡᱚᱵᱟᱵ ᱫᱚ ᱥᱟᱹᱦᱤ ᱡᱚᱵᱟᱵ ᱧᱟᱢ ᱠᱷᱟᱱ ᱟᱫᱚ ᱪᱮᱫ ᱯᱮ ᱜᱟᱞᱢᱟᱨᱟᱜᱼᱟ ᱟᱫᱚ? ᱟᱸᱡᱚᱢ ᱢᱮᱥᱮ᱾ ᱚᱱᱟ ᱫᱚ ᱥᱟᱹᱦᱤ ᱠᱟᱱ ᱛᱟᱢᱟ, ᱚᱱᱟ ᱫᱚ ᱜᱟᱞᱢᱟᱨᱟᱣ ᱠᱚ ᱢᱮᱛᱟᱜᱼᱟ? ᱟᱫᱚ ᱚᱱᱟ ᱦᱚᱛᱮᱡ ᱛᱮᱜᱮ ᱥᱮ, ᱟᱫᱚ ᱪᱮᱫ ᱟᱢ ᱥᱟᱶ ᱫᱚ ᱪᱮᱫ ᱞᱮ ᱜᱟᱞᱢᱟᱨᱟᱣᱟ? ᱡᱟᱦᱟᱸᱭ ᱠᱚ, ᱚᱱᱟ ᱛᱮᱞᱮ ᱢᱮᱱ ᱠᱟᱫ ᱢᱮᱭᱟ, ᱡᱟᱦᱟᱸᱭ ᱠᱚ ᱚᱱᱠᱟ ᱜᱟᱞᱢᱟᱨᱟᱣ ᱠᱚᱠᱚ ᱵᱟᱲᱟᱭᱟ ᱥᱟᱨᱱᱟ ᱨᱮᱱ, ᱚᱱᱠᱟᱱ ᱠᱚ ᱢᱮᱛᱟ ᱠᱚᱢ, ᱚᱱᱠᱟᱱ ᱠᱚ ᱟᱹᱜᱩ ᱠᱚᱢ, ᱟᱨ ᱚᱱᱠᱟᱱ ᱠᱚ ᱥᱟᱶ ᱛᱮᱞᱮ ᱜᱟᱞᱢᱟᱨᱟᱜᱼᱟ᱾